ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱣ ᱞᱮᱠᱟ ᱜᱮ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ ᱨᱮ ᱯᱟᱲᱟᱜ ᱠᱟᱱᱟ, ᱡᱟᱦᱟᱸ ᱪᱮ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱯᱚᱰᱟ᱾ ᱟᱨ ᱱᱚᱣᱟ ᱯᱚᱰᱟ ᱟᱹᱛᱩ ᱫᱚ ᱱᱟᱜ ᱡᱟᱦᱟᱸ ᱪᱮ ᱱᱚᱣᱟ ᱯᱟᱺᱰᱩᱯᱟᱹᱱᱤ ᱥᱩᱨ ᱨᱮ ᱛᱟᱵᱚᱱ ᱢᱮᱱᱟᱜ ᱟᱠᱟᱫᱼᱟ᱾ ᱛᱚ ᱱᱚᱰᱮ ᱜᱮ ᱡᱟᱦᱟᱸ ᱪᱮ ᱦᱚᱞᱟ ᱵᱷᱚᱜᱚᱵᱟᱱ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱢᱟᱱᱟᱣ ᱥᱟᱶᱛᱮ ᱠᱤᱪᱷᱩ ᱜᱟᱱ ᱯᱨᱳᱜᱨᱟᱢ ᱠᱚ ᱱᱟᱜ ᱠᱚ ᱦᱩᱭ ᱥᱟᱹᱛ ᱦᱚᱪᱚᱭᱮᱫᱼᱟ᱾ ᱛᱚ ᱛᱮᱦᱮᱧ ᱦᱚᱸ ᱢᱮᱱᱟᱜ ᱟᱠᱟᱫ ᱥᱯᱳᱨᱴᱥ ᱠᱚ ᱥᱟᱶᱛᱮ ᱞᱟᱜᱽᱲᱮ ᱮᱱᱮᱡ ᱥᱮᱨᱮᱧ ᱠᱚ᱾ ᱟᱨ ᱱᱤᱛᱚᱜ ᱫᱚ ᱯᱩᱨᱟᱹᱯᱩᱨᱤ ᱱᱟᱜ ᱵᱚ ᱥᱮᱴᱮᱨ ᱩᱛᱟᱹᱨ ᱟᱠᱟᱱᱟ᱾ ᱛᱚ ᱴᱷᱤᱠ ᱜᱮᱭᱟ, ᱧᱮᱞ ᱦᱚᱪᱚ ᱛᱟᱵᱚᱱᱟᱹᱧ ᱱᱚᱣᱟ ᱛᱮᱦᱮᱧᱟᱜ ᱵᱷᱤᱰᱤᱭᱳ ᱨᱮ ᱚᱠᱟ ᱞᱮᱠᱟ ᱱᱚᱣᱟ ᱯᱨᱳᱜᱨᱟᱢ ᱠᱚ ᱱᱟᱜ ᱦᱩᱭ ᱥᱟᱹᱛᱚᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ Santali Beat Channel present. ᱱᱚᱜᱼᱚ ᱱᱚᱝᱠᱟ ᱱᱤᱛᱚᱜ ᱫᱚ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱛᱟᱵᱚᱱ, ᱡᱟᱦᱟᱸ ᱪᱮ ᱱᱚᱰᱮ ᱱᱚᱣᱟ ᱜᱚᱰᱟ ᱱᱚᱰᱮ ᱡᱟᱦᱟᱱᱟᱜ ᱛᱟᱵᱚᱱ ᱱᱚᱰᱮ ᱯᱷᱤᱞᱰ ᱢᱮᱱᱟᱜ ᱟᱠᱟᱫ, ᱛᱚ ᱱᱚᱣᱟ ᱯᱷᱤᱞᱰ ᱵᱷᱤᱛᱤᱨ ᱛᱮ ᱱᱟᱜ ᱵᱚ ᱵᱚᱞᱚ ᱩᱛᱟᱹᱨ ᱟᱠᱟᱱᱟ᱾ ᱟᱨ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱱᱟᱜ ᱵᱚ ᱪᱟᱞ ᱠᱟᱱᱟ, ᱡᱟᱦᱟᱸ ᱪᱮ VBC modern committee ᱠᱚᱲᱟ ᱠᱚ ᱵᱷᱤᱰᱤᱭᱳ ᱠᱮᱢᱮᱨᱟ ᱞᱟᱹᱜᱤᱫ ᱯᱟᱥ ᱢᱟ ᱠᱚ ᱮᱢ ᱜᱚᱫ ᱟᱠᱟᱫ ᱵᱚᱱᱟ ᱛᱟᱵᱚᱱ, ᱦᱮᱸ ᱥᱮ᱾ ᱟᱨ ᱱᱚᱣᱟ ᱢᱟ ᱱᱟᱜ ᱤᱧ ᱞᱟᱹᱭ ᱟᱠᱟᱫ ᱵᱚᱱ ᱜᱮ, ᱡᱟᱦᱟᱸ ᱪᱮ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱤᱫᱤ ᱠᱟᱛᱮ ᱜᱮ ᱱᱟᱜ ᱠᱚ ᱦᱩᱭ ᱦᱚᱪᱚᱭᱮᱫᱼᱟ ᱛᱟᱵᱚᱱ᱾ ᱟᱨ ᱱᱤᱭᱟᱹ ᱫᱚ ᱱᱚᱣᱟ 2025 ᱥᱩᱫᱷᱟ ᱛᱮᱫᱚ ᱱᱟᱜ ᱛᱟᱵᱚᱱ, ᱡᱟᱦᱟᱸ ᱪᱮ 48 ᱵᱚᱨᱥᱚ ᱱᱟᱜ ᱛᱟᱵᱚᱱ ᱦᱩᱭᱩᱜ ᱠᱟᱱᱟ, ᱡᱟᱦᱟᱸ ᱪᱮ ᱱᱚᱣᱟ ᱵᱤᱨᱥᱟ ᱢᱩᱱᱰᱟ ᱡᱟᱱᱟᱢ ᱢᱟᱦᱟ ᱱᱟᱜ ᱠᱚ ᱢᱟᱱᱟᱣᱮᱫᱼᱟ, ᱦᱮᱸ ᱥᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱰᱮᱱᱟᱜ ᱯᱨᱟᱭᱤᱡᱽ ᱢᱮᱱᱟᱜ ᱟᱠᱟᱫ ᱱᱚᱰᱮ, ᱡᱟᱦᱟᱸ ᱪᱮ ᱟᱞᱢᱟᱨᱤ ᱟᱹᱰᱤ ᱱᱟᱯᱟᱭ ᱛᱟᱵᱚᱱ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱩᱱᱟᱹᱜ ᱵᱟᱢᱯᱟᱨ ᱯᱨᱟᱭᱤᱡᱽ ᱮᱴᱟᱜ ᱠᱚᱨᱮ ᱠᱚ ᱫᱚᱦᱚᱭ ᱨᱮᱦᱚᱸ ᱱᱟᱜ, ᱡᱟᱦᱟᱸ ᱪᱮ ᱱᱚᱣᱟ ᱟᱞᱢᱟᱨᱤ ᱱᱚᱝᱠᱟᱱᱟᱜ ᱫᱚᱠᱚ ᱫᱚᱦᱚᱭᱟ ᱪᱮ ᱵᱟᱝ, ᱚᱱᱟ ᱢᱟ ᱱᱟᱜ ᱵᱟᱹᱞᱤᱧ ᱞᱟᱹᱭ ᱠᱮ ᱠᱟᱱᱟ, ᱵᱟᱹᱠᱤ ᱟᱹᱰᱤ ᱵᱟᱢᱯᱟᱨ ᱟᱨ ᱟᱹᱰᱤ ᱱᱟᱯᱟᱭ ᱜᱮ ᱱᱟᱜ ᱧᱮᱞᱚᱜ ᱠᱟᱱᱟ, ᱦᱮᱸ ᱪᱮ᱾ ᱚᱱᱟ ᱥᱟᱶᱛᱮ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱱᱚᱜᱼᱚᱭ ᱰᱨᱮᱥᱤᱝ ᱴᱮᱵᱩᱞ ᱦᱚᱸ ᱱᱟᱜ ᱟᱹᱰᱤ ᱵᱟᱢᱯᱟᱨ ᱜᱮ ᱢᱮᱱᱟᱜ ᱟᱠᱟᱫᱼᱟ᱾ ᱟᱨ ᱚᱱᱠᱟ ᱜᱮ ᱱᱟᱜ ᱢᱮᱱᱟᱜ ᱟᱠᱟᱫ ᱛᱟᱵᱚᱱ, ᱦᱮᱸ ᱪᱮ᱾ ᱴᱳᱴᱟᱞ ᱱᱚᱴᱤ ᱱᱟᱜ ᱰᱨᱮᱥᱤᱝ ᱴᱮᱵᱩᱞ ᱢᱮᱱᱟᱜ ᱟᱠᱟᱫᱼᱟ᱾ ᱠᱟᱹᱴᱤᱡ ᱧᱮᱞ ᱧᱚᱜ ᱯᱮ ᱱᱚᱛᱮ ᱠᱷᱚᱱᱟᱜ, ᱦᱮᱸ ᱪᱮ, ᱱᱚᱜᱼᱚᱭ ᱱᱚᱝᱠᱟ ᱧᱮᱞᱚᱜ ᱠᱟᱱᱟ, ᱟᱹᱰᱤ ᱱᱟᱯᱟᱭ ᱡᱟᱦᱳ ᱧᱮᱞᱚᱜ ᱠᱟᱱᱟ ᱧᱮᱞ ᱡᱚᱝ ᱛᱮ ᱰᱨᱮᱥᱤᱝ ᱴᱮᱵᱩᱞ, ᱦᱮᱸ ᱪᱮ, ᱟᱹᱰᱤ ᱱᱟᱯᱟᱭ᱾ ᱟᱨ ᱱᱚᱣᱟ ᱠᱚᱫᱚ ᱱᱟᱜ ᱡᱚᱛᱚ ᱱᱚᱣᱟ ᱞᱟᱜᱽᱲᱮ ᱮᱱᱮᱡ ᱨᱮᱱᱟᱜ ᱥᱤᱨᱯᱟᱹ ᱠᱟᱱᱟ ᱛᱟᱵᱚᱱ᱾ ᱴᱳᱴᱟᱞ 10ᱴᱤ ᱢᱮᱱᱟᱜ ᱟᱠᱟᱫ ᱯᱨᱟᱭᱤᱡᱽ, ᱟᱹᱰᱤ ᱱᱟᱯᱟᱭ ᱜᱮ ᱡᱟᱦᱳ ᱥᱟᱡᱟᱣ ᱥᱟᱯᱲᱟᱣ ᱟᱠᱟᱫ ᱠᱚ ᱱᱩᱠᱩ VBC committee ᱠᱚᱲᱟ ᱠᱚ, ᱟᱹᱰᱤ ᱱᱟᱯᱟᱭ ᱜᱮ᱾ ᱛᱚ ᱧᱮᱞᱮᱫᱼᱟ ᱱᱟᱜ ᱵᱚ ᱚᱠᱚᱭ ᱠᱚ ᱱᱟᱜ ᱛᱟᱵᱚᱱ ᱱᱚᱣᱟ ᱥᱤᱨᱯᱟᱹ ᱠᱚᱨᱮᱱᱟᱜ ᱠᱚ ᱦᱚᱠᱫᱟᱨᱚᱜ ᱠᱟᱱᱟ᱾ ᱫᱚ ᱟᱹᱰᱤ ᱱᱟᱯᱟᱭ ᱪᱟᱹᱞᱩ ᱟᱠᱟᱱᱟ, ᱡᱟᱦᱟᱸ ᱪᱮ ᱱᱚᱣᱟ ᱯᱚᱲᱟ ᱟᱹᱛᱩ ᱨᱮ ᱞᱟᱜᱽᱲᱮ ᱮᱱᱮᱡ, ᱡᱟᱦᱟᱱᱟᱜ ᱱᱚᱰᱮᱱ ᱠᱟᱹᱢᱤᱭᱟᱱ ᱠᱚᱲᱟ ᱠᱷᱚᱱᱟᱜ ᱠᱚ ᱥᱟᱡᱟᱣ ᱥᱟᱯᱲᱟᱣ ᱠᱟᱜᱼᱟ ᱛᱟᱵᱚᱱ, ᱦᱮᱸ ᱥᱮ᱾ ᱛᱚ ᱱᱚᱛᱮ ᱨᱮ ᱱᱟᱜ ᱱᱩᱠᱤᱱ ᱢᱮᱱᱟᱜ ᱟᱠᱟᱫ ᱠᱤᱱᱟ, ᱟᱹᱰᱤ ᱱᱟᱯᱟᱭ ᱜᱮ ᱥᱟᱡᱟᱣ ᱥᱟᱯᱲᱟᱣ ᱠᱟᱛᱮ ᱱᱟᱜ ᱠᱤᱱ ᱥᱮᱴᱮᱨ ᱟᱠᱟᱱᱟ ᱛᱟᱵᱚᱱ, ᱦᱮᱸ ᱥᱮ᱾ ᱜᱟᱯᱟᱞᱢᱟᱨᱟᱣ ᱧᱚᱜᱚᱜ ᱟᱵᱚ, ᱟᱹᱰᱤ ᱱᱟᱯᱟᱭ ᱜᱮ ᱱᱟᱜ ᱠᱤᱱ ᱧᱮᱞᱚᱜ ᱠᱟᱱᱟ, ᱦᱮᱸ ᱥᱮ᱾ ᱚᱠᱟᱨᱮᱱ ᱠᱟᱱᱟ ᱠᱤᱱ ᱟᱨ ᱚᱠᱟ ᱞᱮᱠᱟ ᱱᱚᱰᱮ ᱵᱩᱡᱷᱟᱹᱣᱮᱫᱼᱟ ᱠᱤᱱ ᱱᱟᱜ, ᱦᱮᱸ ᱥᱮ, ᱮᱱᱮᱡ ᱥᱮᱨᱮᱧ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱴᱟᱴᱟ ᱫᱚᱦᱲᱟᱝᱜᱟ᱾ ᱴᱟᱴᱟ? ᱟᱹᱵᱤᱱ ᱫᱚ? ᱟᱹᱞᱤᱧ ᱫᱚ ᱫᱚᱨᱠᱩᱲᱤ᱾ ᱟᱪᱪᱷᱟ, ᱡᱟᱦᱳᱠ, ᱦᱟᱸᱰᱮ ᱱᱟᱰᱮ ᱨᱮᱱ ᱜᱮ ᱱᱟᱜ ᱢᱮᱱᱟᱜ ᱟᱠᱟᱫ ᱵᱤᱱᱟ, ᱦᱮᱸ ᱥᱮ, ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱥᱟᱡᱟᱣ ᱥᱟᱯᱲᱟᱣ ᱠᱟᱛᱮ ᱱᱟᱜ ᱵᱤᱱ ᱦᱮᱡ ᱟᱠᱟᱱᱟ, ᱦᱮᱸ ᱥᱮ, ᱟᱨ ᱱᱚᱰᱮ ᱢᱟ ᱱᱚᱜᱼᱚ ᱱᱚᱝᱠᱟ ᱱᱚᱣᱟ ᱮᱱᱮᱡ ᱥᱮᱨᱮᱧ ᱱᱟᱜ ᱦᱩᱭᱩᱜ ᱠᱟᱱᱟ ᱛᱟᱵᱚᱱ, ᱛᱚ ᱱᱚᱣᱟ ᱫᱚ ᱚᱠᱟ ᱤᱫᱤ ᱠᱟᱛᱮ ᱦᱩᱭᱩᱜ ᱠᱟᱱᱟ, ᱚᱱᱟ ᱵᱤᱱ ᱵᱟᱲᱟᱭ ᱟᱠᱟᱫᱼᱟ ᱥᱮ ᱵᱟᱝ ᱜᱮ? ᱩᱱᱟᱹᱜ ᱫᱚ ᱵᱟᱹᱞᱤᱧ ᱵᱟᱲᱟᱭᱟ᱾ ᱪᱮᱫ ᱩᱯᱚᱞᱚᱠᱠᱷᱮ? ᱵᱟᱝ ᱜᱮ? ᱵᱟᱹᱞᱤᱧ ᱵᱟᱲᱟᱭ ᱟᱠᱟᱫᱼᱟ᱾ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ᱾ ᱦᱳᱭ, ᱡᱟᱱᱟᱢ ᱢᱟᱦᱟ᱾ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱢᱟᱱᱟᱣ ᱥᱟᱶᱛᱮ ᱜᱮ ᱱᱟᱜ ᱱᱚᱣᱟ ᱮᱱᱮᱡ ᱥᱮᱨᱮᱧ ᱠᱚᱫᱚ ᱱᱟᱜ ᱠᱚ ᱥᱟᱡᱟᱣ ᱥᱟᱯᱲᱟᱣ ᱟᱠᱟᱫᱼᱟ, ᱦᱮᱸ ᱥᱮ᱾ ᱚᱱᱟ ᱫᱚ ᱱᱟᱜ ᱠᱟᱹᱴᱤᱡ ᱵᱟᱲᱟᱭ ᱧᱚᱜ ᱠᱟᱜ ᱢᱟᱜᱮ, ᱡᱚᱠᱷᱚᱱ ᱟᱹᱵᱤᱱ ᱱᱚᱰᱮ ᱱᱟᱜ ᱵᱤᱱ ᱥᱮᱴᱮᱨ ᱟᱠᱟᱱᱟ, ᱱᱤᱦᱟᱹᱛ ᱵᱟᱲᱟᱭ ᱫᱚᱨᱠᱟᱨ ᱠᱟᱱ ᱜᱮᱭᱟ ᱥᱮ᱾ ᱡᱚᱠᱷᱚᱱ ᱩᱱᱠᱤᱱ ᱟᱵᱚ ᱠᱷᱟᱹᱛᱤᱨ ᱡᱟᱦᱟᱸ ᱪᱮ ᱤᱝᱨᱮᱡᱽ ᱠᱚ ᱥᱟᱞᱟᱜ ᱱᱟᱜ ᱠᱤᱱ ᱞᱟᱹᱲᱦᱟᱹᱭ ᱞᱮᱫᱼᱟ, ᱡᱟᱦᱟᱸ ᱯᱷᱚᱞ ᱨᱮ ᱟᱵᱚ ᱱᱤᱛᱚᱜ ᱱᱟᱜ ᱱᱟᱯᱟᱭ ᱨᱮ ᱢᱮᱱᱟᱜ ᱟᱠᱟᱫ ᱵᱚᱱᱟ, ᱦᱮᱸ ᱥᱮ᱾ ᱚᱱᱟ ᱠᱚᱫᱚ ᱱᱟᱥᱮ ᱱᱟᱥᱮ ᱫᱚ ᱱᱟᱜ ᱵᱟᱲᱟᱭ ᱧᱚᱜ ᱠᱟᱜ ᱢᱟᱜᱮ, ᱦᱮᱸ ᱥᱮ᱾ ᱛᱚ ᱮᱱᱮᱡ ᱥᱮᱨᱮᱧᱮᱫᱼᱟ ᱵᱤᱱ, ᱛᱚ ᱚᱠᱟ ᱞᱮᱠᱟ ᱵᱤᱱ ᱵᱩᱡᱷᱟᱹᱣᱮᱫᱼᱟ? ᱪᱮᱫ ᱞᱮᱠᱟ ᱵᱩᱡᱷᱟᱹᱜ ᱠᱟᱱᱟ? ᱵᱮᱥ ᱜᱮ ᱵᱩᱡᱷᱟᱹᱜ ᱠᱟᱱᱟ᱾ ᱵᱮᱥ ᱜᱮ ᱪᱮ? ᱵᱮᱥ ᱜᱮ ᱵᱩᱡᱷᱟᱹᱜ ᱠᱟᱱᱟ᱾ ᱵᱮᱥ ᱜᱮ᱾ ᱟᱪᱪᱷᱟ, ᱟᱨ ᱢᱟᱲᱟᱝ ᱠᱚᱫᱚ ᱵᱤᱱ ᱦᱮᱡ ᱵᱟᱲᱟ ᱟᱠᱟᱱᱟ ᱪᱮ ᱵᱟᱝᱟ ᱱᱚᱛᱮ ᱠᱚ ᱟᱨ ᱵᱟᱝ ᱱᱚᱰᱮ? ᱵᱟᱝ᱾ ᱵᱟᱝ ᱜᱮ? ᱢᱟᱱᱮ ᱯᱩᱭᱞᱩ ᱡᱮᱠᱷᱟ ᱠᱟᱱᱟ? ᱯᱩᱭᱞᱩ, ᱦᱳᱭ᱾ ᱯᱩᱭᱞᱩ ᱡᱮᱠᱷᱟ ᱵᱟᱝ ᱪᱮ? ᱟᱹᱰᱤ ᱱᱟᱯᱟᱭ ᱜᱮ, ᱡᱟᱦᱳ ᱛᱟᱵᱚᱱ ᱯᱩᱭᱞᱩ ᱡᱮᱠᱷᱟ ᱱᱟᱜ ᱱᱚᱛᱮ ᱱᱟᱜ ᱠᱤᱱ ᱥᱮᱴᱮᱨ ᱟᱠᱟᱱᱟ᱾ ᱛᱚ ᱪᱮᱫ ᱠᱷᱚᱱᱟᱜ ᱵᱤᱱ ᱪᱮᱠᱟᱭᱟ? ᱟᱹᱵᱤᱱ ᱫᱚ ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? ᱥᱮᱢᱮᱥᱴᱟᱨ 1 ᱨᱮ᱾ ᱟᱢ ᱫᱚ? ᱟᱪᱪᱷᱟ, ᱛᱚ ᱚᱞ ᱯᱟᱲᱦᱟᱣ ᱢᱟ ᱫᱚᱨᱠᱟᱨ ᱠᱟᱱ ᱜᱮᱭᱟ, ᱛᱚ ᱟᱵᱚᱣᱟᱜ ᱚᱞ ᱯᱟᱲᱦᱟᱣ ᱫᱚᱵᱤᱱ ᱵᱟᱲᱟᱭ ᱟᱠᱟᱫ ᱪᱮ ᱵᱟᱝ, ᱚᱞ ᱪᱤᱠᱤ? ᱠᱟᱹᱡ ᱠᱟᱹᱡ᱾ ᱠᱟᱹᱡ ᱠᱟᱹᱡ ᱜᱮ᱾ ᱟᱢ ᱫᱚ? ᱪᱮᱫ ᱵᱤᱱ ᱜᱮ? ᱠᱟᱹᱡ ᱫᱚ ᱵᱟᱝᱟ, ᱯᱩᱨᱟᱹᱯᱩᱨᱤ ᱜᱮ᱾ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱪᱮ? ᱪᱮᱫ ᱞᱮᱱᱠᱷᱟᱱ ᱵᱚ, ᱪᱮ ᱟᱵᱚᱣᱟᱜ ᱡᱟᱦᱟᱸ ᱪᱮ ᱵᱚᱸᱜᱟ ᱵᱩᱨᱩ ᱠᱷᱚᱱ ᱤᱫᱤ ᱠᱟᱛᱮ ᱡᱟᱦᱟᱸ ᱪᱮ ᱮᱱᱮᱡ ᱥᱮᱨᱮᱧ ᱠᱚ ᱡᱚᱛᱚ ᱞᱮᱠᱟᱱᱟᱜ ᱜᱮ, ᱦᱮᱸ ᱥᱮ? ᱛᱚ ᱞᱟᱹᱭ ᱠᱮᱭᱟ ᱵᱤᱱ, ᱱᱚᱣᱟ ᱫᱚ ᱚᱠᱟ ᱵᱚᱸᱜᱟ ᱥᱮᱱᱚᱜ ᱠᱟᱱᱟ ᱟᱵᱚ ᱛᱮᱫᱚ? ᱵᱚᱸᱜᱟ ᱢᱟᱱᱮ ᱵᱤᱱ ᱵᱩᱡᱷᱟᱹᱜ ᱠᱟᱱ ᱜᱮᱭᱟ ᱛᱚ? ᱢᱟᱥᱚ, ᱢᱚᱱᱛᱷ, ᱢᱚᱱᱛᱷ, ᱡᱟᱦᱟᱸ ᱵᱚ ᱢᱮᱱᱮᱫᱼᱟ, ᱢᱚᱱᱛᱷ ᱵᱚ ᱢᱮᱱᱮᱫᱼᱟ᱾ ᱵᱟᱹᱵᱤᱱ ᱞᱟᱹᱭ ᱜᱮᱭᱟ? ᱦᱮᱸ? ᱵᱟ, ᱟᱸᱜᱷᱟᱲ ᱯᱚᱨᱮ ᱯᱩᱥᱩ ᱫᱚ᱾ ᱦᱮᱸ? ᱟᱸᱜᱷᱟᱲ ᱵᱚᱸᱜᱟ ᱯᱚᱨᱮ ᱡᱟᱦᱟᱸ ᱪᱮ ᱢᱩᱞᱩᱜ ᱮᱱ ᱠᱷᱟᱱ ᱱᱟᱜ ᱟᱸᱜᱷᱟᱲ ᱵᱚᱸᱜᱟ, ᱚᱱᱟ ᱯᱚᱨᱮ ᱯᱩᱥ ᱵᱚᱸᱜᱟ ᱱᱟᱜ, ᱦᱮᱸ ᱥᱮ, ᱚᱱᱠᱟ ᱢᱮᱱᱟᱜ ᱟᱠᱟᱫ᱾ ᱚᱱᱟ ᱠᱚᱫᱚ ᱢᱟᱱᱮ ᱪᱮᱫ ᱞᱮᱠᱟ ᱚᱞᱪᱤᱠᱤ ᱵᱚ ᱪᱮᱫᱚᱜ ᱠᱷᱟᱱ ᱡᱚᱛᱚ ᱡᱤᱱᱤᱥ ᱜᱮᱵᱚ ᱵᱟᱲᱟᱭ ᱫᱟᱲᱮᱭᱟᱜᱼᱟ, ᱥᱮᱬᱟ ᱫᱟᱲᱮᱭᱟᱜᱼᱟ ᱵᱚ᱾ ᱛᱚ ᱚᱱᱠᱟ ᱱᱟᱯᱟᱭ ᱛᱮᱜᱮ ᱟᱹᱵᱤᱱ ᱦᱚᱸ ᱚᱞ ᱯᱟᱲᱦᱟᱜ ᱵᱤᱱ, ᱟᱨ ᱚᱞ ᱯᱟᱲᱦᱟᱣ ᱠᱟᱛᱮ ᱪᱮᱫ ᱠᱚ ᱚᱱᱠᱟ ᱮᱢ ᱵᱤᱱ ᱫᱚᱦᱚ ᱟᱠᱟᱫᱼᱟ ᱟᱹᱵᱤᱱᱟᱜ ᱩᱭᱦᱟᱹᱨ ᱞᱮᱠᱟᱛᱮ? ᱯᱞᱮᱱ ᱫᱚ ᱢᱮᱱᱟᱜ ᱜᱮᱭᱟ᱾ ᱢᱮᱱᱟᱜ ᱜᱮᱭᱟ ᱛᱚ? ᱛᱚ ᱚᱱᱟ ᱫᱚ ᱵᱟᱵᱚ ᱞᱟᱹᱭᱟ ᱪᱮ? ᱵᱟᱝ᱾ ᱟᱪᱪᱷᱟ, ᱟᱪᱪᱷᱟ᱾ ᱟᱨ ᱱᱤᱛᱚᱜ ᱢᱮᱱᱟᱜ ᱡᱟᱦᱟᱸ ᱪᱮ ᱦᱩᱲᱩ ᱤᱨ ᱥᱤᱡᱮᱱ ᱥᱮᱱᱚᱜ ᱠᱟᱱᱟ, ᱛᱚ ᱠᱟᱹᱢᱤ ᱵᱟᱲᱟ ᱠᱚᱫᱚ ᱦᱩᱭᱩᱜ ᱠᱟᱱᱟ ᱪᱮ ᱵᱟᱝ? ᱦᱩᱲᱩ ᱤᱨ ᱠᱚᱵᱤᱱ ᱵᱟᱲᱟᱭ ᱟᱠᱟᱫ ᱜᱮᱭᱟ ᱪᱮ ᱵᱟᱝ ᱜᱮ? ᱠᱟᱹᱢᱤ ᱠᱚ? ᱵᱟᱲᱟᱭ ᱠᱟᱜ ᱜᱤᱧ, ᱵᱟᱥ ᱤᱨᱚᱜ ᱛᱟᱜᱤᱧ ᱵᱟᱲᱟᱭᱟ᱾ ᱤᱨᱚᱜ ᱜᱮ? ᱟᱢ ᱫᱚ? ᱤᱨᱮᱫ ᱜᱮᱭᱟ ᱛᱚᱵᱮ ᱦᱩᱲᱩ ᱠᱚ? ᱦᱚᱸ, ᱦᱩᱲᱩ ᱠᱚᱦᱚᱸ᱾ ᱦᱮᱸ? ᱡᱚᱛᱚ ᱜᱮ᱾ ᱦᱮᱸ? ᱡᱚᱛᱚ ᱜᱮ᱾ ᱵᱟᱝ, ᱟᱹᱰᱤ, ᱢᱟᱱᱮ, ᱪᱮᱫ ᱞᱤᱧ ᱢᱮᱱᱟ, ᱟᱹᱰᱤ ᱛᱟᱹᱦᱩ ᱪᱮᱦᱨᱟ ᱵᱤᱱ ᱧᱮᱞᱚᱜ ᱠᱟᱱᱟ ᱪᱮ, ᱢᱟᱱᱮ, ᱚᱱᱟ ᱜᱮᱞᱤᱧ ᱢᱮᱱᱟ, ᱤᱨ ᱵᱟᱲᱟᱭᱟ ᱪᱮ ᱵᱤᱱ ᱵᱟᱝ ᱜᱮ ᱪᱮ, ᱢᱟᱱᱮ, ᱛᱟᱨᱟ ᱫᱚ ᱱᱚᱝᱠᱟ ᱜᱮ ᱚᱞ ᱯᱟᱲᱦᱟᱜ ᱟᱵᱚ ᱦᱳᱥᱴᱮᱞ ᱠᱚᱨᱮ ᱵᱚ ᱛᱟᱦᱮᱱᱟ ᱛᱚ, ᱦᱮᱸ ᱥᱮ? ᱛᱚ, ᱚᱱᱟ ᱠᱷᱟᱹᱛᱤᱨ ᱜᱮ ᱞᱤᱧ ᱠᱩᱞᱤ ᱵᱟᱲᱟ ᱧᱚᱜ ᱠᱮᱫ ᱵᱤᱱᱟ, ᱢᱚᱱᱮ ᱨᱮ ᱚᱱᱠᱟ ᱫᱩᱠ, ᱟᱹᱲᱤᱥ ᱱᱟᱦᱟᱜ ᱟᱞᱚᱵᱤᱱ ᱵᱩᱡᱷᱟᱹᱣᱟ, ᱦᱮᱸ ᱥᱮ? ᱟᱨ ᱱᱚᱰᱮ ᱢᱟ ᱟᱹᱰᱤ ᱱᱟᱯᱟᱭ ᱜᱮ ᱥᱤᱨᱯᱟᱹ ᱠᱷᱚᱱᱟᱜ ᱠᱚ ᱫᱚᱦᱚ ᱟᱠᱟᱜᱼᱟ, ᱛᱚ, ᱚᱠᱟ ᱞᱮᱠᱟ, ᱢᱟᱱᱮ, ᱯᱨᱟᱭᱤᱡᱽ ᱠᱚ ᱧᱟᱢ ᱞᱮᱠᱟ ᱵᱩᱡᱷᱟᱹᱜ ᱠᱟᱱᱟ ᱪᱮ ᱱᱚᱝᱠᱟ ᱜᱮ ᱱᱟᱦᱟᱜ, ᱢᱟᱱᱮ, ᱢᱚᱱᱮ ᱨᱮᱵᱤᱱ ᱩᱭᱦᱟᱹᱨ ᱟᱠᱟᱜᱼᱟ ᱧᱟᱢᱚᱜ ᱞᱮᱠᱟ ᱪᱮ ᱵᱟᱝ ᱜᱮ? ᱵᱟᱝ ᱜᱮ᱾ ᱦᱮᱸ? ᱵᱟᱭ ᱧᱟᱢᱚᱜᱼᱟ? ᱵᱟᱝ ᱜᱮ, ᱩᱱᱟᱹᱜ ᱫᱚ ᱵᱟᱝ ᱩᱭᱦᱟᱹᱨ ᱟᱠᱟᱜᱼᱟ᱾ ᱟᱪᱪᱷᱟ᱾ ᱦᱮᱸ᱾ ᱵᱟᱥ ᱴᱷᱤᱠ ᱜᱮ᱾ ᱤᱱᱟᱹ ᱨᱟᱹᱥᱠᱟᱹ᱾ ᱟᱪᱪᱷᱟ᱾ ᱛᱚ ᱱᱟᱯᱟᱭ ᱜᱮ ᱱᱟᱦᱟᱜ ᱞᱩᱦᱩᱠ ᱵᱤᱱ, ᱦᱮᱸ ᱪᱮ? ᱠᱚᱢᱤᱴᱤᱭᱟᱜ ᱢᱮᱫ ᱨᱮ ᱡᱩᱫᱤ ᱱᱟᱯᱟᱭ ᱜᱮ ᱱᱟᱦᱟᱜ ᱵᱤᱱ ᱞᱩᱦᱩᱠ ᱠᱮᱭᱟ, ᱮᱱᱠᱷᱟᱱ ᱫᱚ ᱱᱟᱦᱟᱜ ᱦᱩᱭ ᱫᱟᱲᱮᱭᱟᱜᱼᱟ ᱥᱤᱨᱯᱟᱹ ᱠᱚᱨᱮ ᱱᱟᱦᱟᱜ ᱵᱤᱱ ᱦᱚᱠᱫᱟᱨᱚᱜᱼᱟ ᱢᱮᱱᱛᱮ, ᱦᱮᱸ ᱪᱮ? ᱟᱨ ᱟᱹᱵᱤᱱ ᱢᱟ ᱱᱟᱦᱟᱜ ᱡᱟᱦᱟᱸ ᱪᱮ ᱡᱷᱟᱲᱠᱷᱚᱸᱰ ᱫᱤᱥᱚᱢ ᱠᱷᱚᱱ ᱵᱤᱱ ᱦᱮᱡ ᱟᱠᱟᱱᱟ, ᱴᱟᱴᱟ ᱥᱮᱫ ᱠᱷᱚᱱ ᱪᱮ ᱵᱤᱱ ᱞᱟᱹᱭ ᱠᱮᱜᱼᱟ? ᱦᱳᱭ᱾ ᱛᱚ ᱪᱮᱫ ᱞᱮᱠᱟ ᱵᱤᱱ ᱵᱩᱡᱷᱟᱹᱣᱮᱫᱼᱟ ᱱᱚᱛᱮ ᱨᱮ ᱡᱟᱦᱟᱸ ᱪᱮ ᱳᱰᱤᱥᱟ ᱫᱤᱥᱚᱢ ᱨᱮ ᱮᱱᱮᱡ ᱥᱮᱨᱮᱧ? ᱵᱮᱥ ᱜᱮ᱾ ᱵᱮᱥ ᱜᱮ᱾ ᱢᱟᱲᱟᱝ ᱠᱚᱵᱤᱱ ᱦᱮᱡ ᱵᱟᱲᱟ ᱟᱠᱟᱱᱟ? ᱵᱟᱝ ᱜᱮ᱾ ᱵᱟᱝ ᱜᱮ, ᱱᱤᱭᱟᱹ ᱡᱮᱠᱷᱟ ᱜᱮ? ᱟᱪᱪᱷᱟ, ᱛᱚ ᱵᱷᱤᱲ ᱠᱚᱫᱚ ᱯᱟᱞᱮᱱ ᱠᱚᱢ ᱫᱷᱟᱨᱟ ᱜᱮ ᱚᱱᱛᱮ ᱟᱯᱮ ᱚᱯᱮᱠᱷᱟ ᱥᱮᱫ ᱠᱷᱚᱱ ᱫᱚ ᱵᱟᱝ ᱪᱮ? ᱠᱚᱢ ᱜᱮ ᱵᱩᱡᱷᱟᱹᱜ ᱠᱟᱱᱟ᱾ ᱠᱚᱢ ᱫᱷᱟᱨᱟ ᱜᱮ ᱪᱮ? ᱦᱳᱭ, ᱦᱳᱭ᱾ ᱚᱱᱠᱟ ᱫᱚ ᱵᱷᱤᱲᱚᱜ ᱜᱮᱭᱟ ᱠᱚ, ᱚᱱᱠᱟ ᱢᱮᱱᱟᱜ ᱟᱠᱟᱫ ᱫᱚ᱾ ᱱᱚᱣᱟ ᱫᱚ ᱱᱟᱜ ᱠᱟᱹᱴᱤᱡ ᱱᱟᱛᱮ ᱥᱟᱭᱤᱰ ᱫᱷᱟᱨᱟ ᱥᱮᱫ ᱨᱮ ᱢᱮᱱᱟᱜ ᱟᱠᱟᱫ, ᱱᱚᱛᱮ ᱯᱟᱹᱲᱩᱯᱟᱹᱱᱤ ᱥᱩᱨ ᱫᱷᱟᱨᱟ, ᱱᱚᱛᱮ ᱫᱷᱟᱨᱟ ᱨᱮ ᱢᱮᱱᱟᱜ ᱟᱠᱟᱫ ᱥᱮ, ᱚᱱᱟ ᱠᱷᱟᱹᱛᱤᱨ ᱩᱱᱟᱹᱜ ᱵᱷᱤᱲ ᱵᱟᱹᱵᱤᱱ ᱵᱩᱡᱷᱟᱹᱣᱮᱫᱼᱟ᱾ ᱵᱟᱠᱷᱟᱱ ᱮᱴᱟᱜ ᱡᱟᱭᱜᱟ ᱠᱚᱨᱮ ᱫᱚ ᱚᱱᱠᱟ ᱫᱚ ᱟᱹᱰᱤ ᱥᱚᱠᱛᱚ ᱠᱚ ᱵᱷᱤᱲᱚᱜᱼᱟ, ᱮᱱᱮᱡ ᱥᱮᱨᱮᱧ ᱠᱚᱨᱮ ᱦᱚᱸ, ᱠᱤᱝᱵᱟ ᱡᱟᱦᱟᱸ ᱛᱤᱱᱟᱹᱜ ᱜᱮ ᱯᱨᱳᱜᱨᱟᱢ ᱠᱚ ᱛᱟᱦᱮᱱᱟ, ᱚᱱᱟ ᱠᱚᱨᱮ ᱟᱹᱰᱤ ᱥᱚᱠᱛᱚ ᱜᱮ ᱱᱟᱜ ᱠᱚ ᱵᱷᱤᱲᱚᱜᱼᱟ᱾ ᱛᱚ ᱴᱷᱤᱠ ᱜᱮᱭᱟ, ᱱᱟᱯᱟᱭ ᱛᱮ ᱞᱩᱦᱩᱠ ᱵᱤᱱ᱾ ᱟᱨ ᱠᱚᱢᱤᱴᱤ ᱠᱚᱣᱟᱜ ᱢᱮᱫ ᱨᱮ ᱚᱱᱠᱟ ᱞᱩᱦᱩᱠ ᱵᱤᱱ, ᱡᱮᱢᱚᱱ ᱛᱮ ᱥᱤᱨᱯᱟᱹ ᱵᱟᱠᱷᱨᱟ ᱱᱟᱜ ᱠᱚ ᱵᱟᱪᱷᱚᱱ ᱩᱛᱟᱹᱨ ᱵᱤᱱ ᱢᱟ᱾ ᱦᱳᱭ ᱥᱮ? ᱦᱳᱭ᱾ ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ ᱜᱮ᱾ ᱡᱟᱦᱳ, ᱮᱱᱮᱡ ᱥᱮᱨᱮᱧ ᱢᱟ ᱪᱟᱹᱞᱩ ᱟᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱡᱟᱦᱳ, ᱱᱚᱜᱼᱚ ᱱᱚᱝᱠᱟ ᱛᱟᱵᱚᱱ ᱱᱤᱛᱚᱜ ᱫᱷᱟᱹᱵᱤᱡ ᱛᱮ ᱢᱮᱱᱟᱜ ᱟᱠᱟᱫ ᱠᱚᱜᱮᱭᱟ ᱱᱚᱛᱮ ᱨᱮ ᱱᱩᱠᱩ ᱠᱩᱲᱤ ᱦᱚᱯᱚᱱ ᱠᱚ, ᱛᱤᱨᱞᱟᱹ ᱦᱚᱯᱚᱱ ᱠᱚ, ᱦᱮᱸ ᱥᱮ, ᱚᱱᱟ ᱞᱟᱹᱜᱤᱫ ᱟᱵᱚ ᱯᱟᱦᱴᱟ ᱠᱷᱚᱱ ᱥᱟᱨᱦᱟᱣ᱾ ᱛᱚ ᱱᱚᱛᱮ ᱨᱮ ᱱᱩᱠᱤᱱ ᱯᱮᱲᱟ ᱦᱚᱲ ᱢᱮᱱᱟᱜ ᱠᱤᱱᱟ, ᱥᱟᱶᱛᱮ ᱱᱚᱛᱮ ᱨᱮ ᱱᱩᱠᱩ ᱵᱤᱴᱤ ᱛᱟᱠᱚ ᱢᱮᱱᱟᱜ ᱟᱠᱟᱫ ᱠᱚᱜᱮᱭᱟ᱾ ᱛᱚ ᱜᱟᱯᱟᱞᱢᱟᱨᱟᱣ ᱧᱚᱜᱚᱜ ᱟᱵᱚ ᱥᱮ ᱚᱠᱟᱨᱮᱱ ᱠᱟᱱᱟ ᱠᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱟᱹᱛᱩ ᱱᱚᱰᱮ ᱯᱚᱲᱟ ᱜᱮ ᱟᱹᱛᱩ ᱫᱚ᱾ ᱟᱢ ᱫᱚ? ᱤᱧ ᱦᱚᱸ ᱯᱚᱲᱟ ᱜᱮ᱾ ᱟᱪᱪᱷᱟ, ᱟᱹᱵᱤᱱ ᱦᱚᱸ ᱱᱚᱰᱮ ᱨᱮᱱ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱡᱟᱦᱳ, ᱱᱚᱜᱼᱚ ᱱᱚᱝᱠᱟ ᱮᱱᱮᱡ ᱥᱮᱨᱮᱧ ᱠᱚ ᱱᱟᱦᱟᱜ ᱯᱮ ᱥᱟᱯᱲᱟᱣ ᱟᱠᱟᱫᱼᱟ, ᱡᱟᱦᱟᱸ ᱪᱮ ᱱᱚᱣᱟ ᱵᱤᱨᱥᱟ ᱢᱩᱱᱰᱟ ᱛᱤᱠᱤᱱᱟᱜ ᱡᱟᱱᱟᱢ ᱢᱟᱦᱟ ᱤᱫᱤ ᱠᱟᱛᱮ, ᱵᱟᱪᱮ? ᱦᱳᱭ᱾ ᱟᱪᱪᱷᱟ, ᱟᱹᱰᱤ ᱱᱟᱯᱟᱭ ᱜᱮ ᱛᱚᱵᱮ, ᱦᱮᱸ ᱥᱮ᱾ ᱮᱱᱠᱷᱟᱱ ᱫᱚ ᱟᱹᱠᱤᱱᱟᱜ ᱠᱟᱹᱦᱱᱤ ᱫᱚᱵᱤᱱ ᱵᱟᱲᱟᱭ ᱧᱚᱜ ᱟᱠᱟᱫ ᱪᱮ ᱵᱟᱝ? ᱟᱹᱠᱤᱱ ᱫᱚ ᱪᱮᱫ ᱠᱚᱠᱤᱱ ᱪᱮᱠᱟ ᱞᱮᱫ ᱛᱮ ᱱᱤᱛᱚᱜ ᱟᱹᱠᱤᱱᱟᱜ ᱡᱟᱱᱟᱢ ᱢᱟᱦᱟ ᱵᱚ ᱢᱟᱱᱟᱣᱮᱫᱼᱟ? ᱵᱟᱝ᱾ ᱵᱟᱝ ᱜᱮ? ᱟᱹᱵᱤᱱ? ᱵᱟᱝ ᱜᱮ᱾ ᱟᱪᱪᱷᱟ, ᱛᱚ ᱚᱞ ᱯᱟᱲᱦᱟᱜ ᱠᱟᱱᱟ ᱵᱤᱱ ᱯᱟᱞᱮᱱ, ᱚᱱᱟ ᱠᱷᱟᱹᱛᱤᱨ ᱵᱟᱹᱵᱤᱱ ᱵᱟᱲᱟᱭᱟ᱾ ᱦᱮᱸ, ᱛᱤᱱᱟᱹᱜ ᱨᱮ? ᱜᱨᱮᱡᱩᱭᱮᱥᱚᱱ ᱠᱚᱢᱯᱞᱤᱴ ᱠᱟᱛᱮ᱾ ᱟᱹᱵᱤᱱ? ᱤᱧ ᱵᱟᱹᱧ ᱮᱢ ᱟᱠᱟᱫ ᱢᱮᱴᱨᱤᱠ᱾ ᱟᱪᱪᱷᱟ, ᱚᱱᱟ ᱠᱷᱟᱹᱛᱤᱨ ᱱᱟᱜ ᱛᱟᱵᱚᱱ ᱡᱟᱦᱟᱸ ᱪᱮ ᱟᱵᱚᱣᱟᱜ ᱫᱚ ᱱᱟᱜ ᱵᱟᱹᱠᱤᱱ ᱵᱟᱲᱟᱭ ᱟᱠᱟᱫ, ᱛᱚ ᱚᱱᱟ ᱠᱚᱫᱚ ᱪᱮᱫᱚᱜ ᱵᱤᱱ ᱜᱮ, ᱪᱮᱫ ᱫᱚᱨᱠᱟᱨ ᱠᱟᱱ ᱜᱮᱭᱟ ᱪᱮ? ᱦᱳᱭ, ᱦᱳᱭ᱾ ᱛᱚ ᱟᱹᱠᱤᱱ ᱪᱮᱫ ᱚᱱᱠᱟ ᱠᱟᱹᱢᱤ ᱞᱟᱜ ᱛᱟᱹᱠᱤᱱ ᱱᱤᱛᱚᱜ ᱡᱟᱦᱟᱸ ᱪᱮ ᱟᱯᱮ ᱥᱟᱶᱛᱮ ᱥᱟᱱᱟᱢ ᱫᱤᱥᱚᱢ ᱦᱚᱲ ᱜᱚᱴᱟ, ᱢᱟᱱᱮ ᱜᱚᱴᱟ ᱯᱟᱲᱟ ᱨᱮᱜᱮ ᱱᱟᱜ ᱟᱹᱠᱤᱱᱟᱜ ᱡᱟᱱᱟᱢ ᱢᱟᱦᱟ ᱠᱷᱚᱱᱟᱜ ᱠᱚ ᱢᱟᱱᱟᱣᱮᱫᱼᱟ, ᱦᱮᱸ ᱪᱮ? ᱟᱹᱠᱤᱱ ᱱᱤᱦᱟᱹᱛ ᱱᱟᱯᱟᱭ ᱠᱤᱱ ᱠᱟᱹᱢᱤ ᱠᱟᱜᱼᱟ ᱪᱮ? ᱦᱳᱭ, ᱚᱱᱟ ᱠᱷᱟᱹᱛᱤᱨ ᱱᱟᱜ ᱢᱟᱱᱮ ᱟᱹᱠᱤᱱᱟᱜ ᱡᱟᱱᱟᱢ ᱢᱟᱦᱟ ᱵᱚ ᱢᱟᱱᱟᱣᱮᱫᱼᱟ, ᱵᱟᱪᱮ? ᱦᱳᱭ, ᱦᱳᱭ᱾ ᱦᱳᱭ᱾ ᱟᱫᱚ ᱚᱞᱪᱤᱠᱤ ᱫᱚᱵᱤᱱ ᱪᱮᱫ ᱟᱠᱟᱫᱼᱟ ᱪᱮ ᱵᱟᱝᱜᱮ? ᱵᱟ, ᱠᱚᱢ ᱥᱚᱢ᱾ ᱦᱮᱸ? ᱩᱱᱟᱹᱜ ᱵᱟᱹᱞᱤᱧ ᱵᱟᱲᱟᱭᱟ᱾ ᱟᱹᱵᱤᱱ? ᱵᱟᱝ᱾ ᱟᱪᱪᱷᱟ, ᱚᱱᱟ ᱠᱷᱟᱹᱛᱤᱨ ᱱᱟᱜ ᱩᱱᱟᱹᱜ ᱵᱟᱹᱵᱤᱱ ᱵᱟᱲᱟᱭ ᱟᱠᱟᱫᱼᱟ᱾ ᱯᱩᱨᱟᱹᱯᱩᱨᱤ ᱪᱮᱫᱚᱜ ᱵᱤᱱ, ᱚᱞᱪᱤᱠᱤ ᱠᱚ ᱧᱮᱞ ᱵᱤᱱ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩ, ᱵᱤᱨᱥᱟ ᱢᱩᱱᱰᱟ, ᱥᱤᱫᱩ ᱠᱟᱹᱱᱦᱩ, ᱪᱟᱸᱫᱽ ᱵᱷᱟᱭᱨᱳ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱩᱱᱠᱩᱣᱟᱜ ᱵᱟᱨᱮ ᱠᱚᱛᱮ ᱵᱤᱱ ᱵᱟᱲᱟᱭ ᱫᱟᱲᱮᱭᱟᱜᱼᱟ᱾ ᱥᱟᱶᱛᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱮᱱ, ᱮᱱᱮᱡ ᱥᱮᱨᱮᱧ ᱦᱩᱭᱮᱱ, ᱡᱟᱦᱟᱸ ᱛᱤᱱᱟᱹᱜ ᱜᱮ ᱡᱚᱛᱚ ᱞᱮᱠᱟᱱᱟᱜ ᱵᱤᱱ ᱵᱟᱲᱟᱭ ᱫᱟᱲᱮᱭᱟᱜᱼᱟ᱾ ᱪᱮᱫᱚᱜ ᱵᱤᱱ ᱪᱮ ᱵᱟᱝᱜᱮ? ᱪᱮᱫ ᱜᱮ᱾ ᱪᱮᱫᱚᱜ ᱵᱤᱱ ᱪᱮ? ᱦᱳᱭ, ᱦᱳᱭ᱾ ᱥᱟᱱᱛᱟᱲᱤ ᱥᱠᱩᱞ ᱠᱚ ᱢᱮᱱᱟᱜ ᱟᱠᱟᱫ ᱪᱮ ᱵᱟᱝᱟ ᱱᱚᱛᱮ ᱠᱚᱨᱮ? ᱢᱮᱱᱟᱜᱼᱟ, ᱢᱮᱱᱟᱜᱼᱟ᱾ ᱢᱮᱱᱟᱜ ᱜᱮ ᱪᱮ? ᱦᱳᱭ᱾ ᱛᱚ ᱪᱮᱫᱚᱜ ᱢᱟᱜᱮ, ᱚᱱᱟ ᱫᱚ ᱟᱵᱚᱣᱟᱜ ᱠᱟᱱ ᱜᱮᱭᱟ, ᱟᱵᱚᱣᱟᱜ ᱡᱤᱱᱤᱥ ᱛᱚ ᱟᱵᱚ ᱫᱚ ᱵᱟᱵᱚ ᱟᱫᱟ ᱪᱮ? ᱦᱳᱭ᱾ ᱦᱳᱭ᱾ ᱟᱢ ᱫᱚ ᱵᱤᱴᱤ ᱚᱠᱟᱨᱮᱱ? ᱦᱮᱸ? ᱚᱠᱟᱨᱮᱱ ᱠᱟᱱᱟ ᱯᱮ? ᱞᱟᱹᱭ ᱯᱮ᱾ ᱟᱞᱮ ᱦᱚᱸ ᱯᱚᱲᱟ ᱨᱮᱱ ᱜᱮ᱾ ᱯᱚᱲᱟ ᱜᱮ? ᱡᱚᱛᱚ ᱜᱮ? ᱟᱢ ᱫᱚ? ᱜᱩᱲᱟᱹ᱾ ᱜᱩᱲᱟᱹ? ᱟᱪᱪᱷᱟ, ᱱᱚᱜᱼᱚᱭ ᱱᱚᱝᱠᱟ ᱛᱟᱵᱚᱱ᱾ ᱱᱤᱛᱚᱜ ᱱᱟᱜ ᱛᱟᱵᱚᱱ ᱡᱟᱦᱟᱸ ᱱᱚᱰᱮ ᱱᱟᱜ ᱯᱮ ᱧᱮᱞᱮᱫ ᱠᱚᱣᱟ, ᱱᱚᱰᱮ ᱴᱳᱴᱟᱞ ᱢᱮᱱᱟᱜ ᱠᱚᱣᱟ 35 ᱡᱚᱱ, ᱦᱮᱸ ᱪᱮ? ᱛᱚ ᱱᱩᱠᱩ ᱵᱷᱤᱛᱤᱨ ᱠᱷᱚᱱ ᱱᱟᱜ ᱠᱚ ᱵᱟᱪᱷᱚᱱ ᱠᱚᱣᱟ 10 ᱡᱚᱱ, ᱡᱟᱦᱟᱸ ᱪᱮ ᱥᱤᱨᱯᱷᱟᱹ ᱨᱤᱱ ᱛᱟᱵᱚᱱ᱾ ᱛᱚ ᱫᱮᱞᱟ ᱱᱤᱛᱚᱜ ᱱᱩᱠᱩ ᱱᱟᱜ ᱵᱚᱱ ᱧᱮᱞ ᱧᱚᱜ ᱠᱚᱣᱟ, ᱚᱠᱚᱭ ᱚᱠᱚᱭ ᱠᱷᱚᱱᱟᱜ ᱠᱚ ᱵᱟᱪᱷᱚᱱ ᱟᱠᱟᱫ ᱠᱚᱣᱟ 35 ᱡᱚᱱ᱾ ᱧᱮᱞ ᱠᱮᱫ ᱠᱚᱣᱟ ᱱᱟᱜ ᱛᱟᱵᱚᱱ, ᱱᱮᱜᱼᱮ ᱱᱤᱭᱟᱹ ᱢᱮᱱᱟᱜ ᱠᱚᱣᱟ 35 ᱡᱚᱱ ᱱᱟᱜ ᱴᱳᱴᱟᱞ, ᱦᱮᱸ ᱥᱮ᱾ ᱛᱚ ᱱᱩᱠᱩ ᱵᱷᱤᱛᱤᱨ ᱠᱷᱚᱱ ᱜᱮ ᱱᱟᱜ ᱛᱟᱵᱚᱱ ᱚᱠᱚᱭ ᱚᱠᱟ ᱞᱮᱠᱟᱱᱟᱜ ᱠᱚ ᱞᱩᱦᱩᱠᱟ, ᱱᱤᱛᱚᱜ ᱱᱟᱜ ᱵᱚᱱ ᱧᱮᱞᱟ ᱱᱩᱠᱩᱣᱟᱜ ᱮᱱᱮᱡ ᱥᱮᱨᱮᱧ᱾ ᱟᱹᱰᱤ ᱱᱟᱯᱟᱭ ᱜᱮ ᱱᱚᱜᱼᱚᱭ ᱱᱚᱝᱠᱟ᱾ ᱱᱤᱛᱚᱜ ᱱᱟᱜ ᱛᱟᱵᱚᱱ ᱡᱟᱦᱟᱸ ᱥᱮ ᱜᱤᱨᱟᱹᱭ ᱨᱤᱱ ᱢᱟᱹᱫᱟᱹᱲᱤᱭᱟᱹ ᱠᱚᱣᱟᱜ ᱨᱩ ᱛᱮ ᱱᱟᱜ ᱱᱤᱛᱚᱜ ᱱᱟᱜ ᱛᱟᱵᱚᱱ ᱮᱱᱮᱡ ᱦᱩᱭᱩᱜᱼᱟ᱾ ᱟᱨ ᱱᱟᱜ ᱵᱚᱱ ᱧᱮᱞᱟ ᱚᱠᱚᱭ ᱠᱚ ᱱᱟᱜ ᱥᱤᱨᱯᱟᱹ ᱨᱮᱱᱟᱜ ᱠᱚ ᱦᱚᱠᱫᱟᱨᱚᱜ ᱠᱟᱱᱟ᱾ ᱜᱷᱚᱲᱟ ᱨᱤᱱ᱾ ᱛᱚ ᱪᱮᱫ ᱦᱚᱸ ᱵᱟᱝ ᱠᱟᱱᱟ, ᱡᱟᱦᱟᱸ ᱟᱹᱰᱤ ᱱᱟᱯᱟᱭ ᱵᱩᱡᱷᱟᱹᱜ ᱠᱟᱱᱟ ᱱᱚᱜᱼᱚᱭ ᱱᱚᱝᱠᱟ᱾ ᱡᱟᱦᱟᱸ ᱪᱮ ᱱᱤᱛᱚᱜ ᱱᱟᱜ ᱮᱱᱮᱡ ᱥᱮᱨᱮᱧ ᱪᱟᱹᱞᱩ ᱟᱠᱟᱱᱟ, ᱦᱮᱸ ᱥᱮ᱾ ᱟᱨ ᱱᱚᱜᱼᱚᱭ ᱱᱚᱝᱠᱟ ᱥᱤᱨᱯᱟᱹ ᱠᱚ ᱱᱟᱜ ᱯᱮ ᱫᱚᱦᱚ ᱟᱠᱟᱫᱼᱟ ᱪᱮ? ᱦᱳᱭ, ᱫᱚᱦᱚ᱾ ᱟᱪᱪᱷᱟ, ᱛᱚ ᱚᱱᱠᱟ ᱢᱟᱲᱟᱝ ᱠᱚᱫᱚ ᱦᱩᱭ ᱵᱟᱲᱟ ᱟᱠᱟᱱᱟ ᱪᱮ ᱵᱟᱝ ᱮᱱᱮᱡ ᱥᱮᱨᱮᱧ ᱠᱚ? ᱵᱟᱝ ᱜᱮ, ᱱᱤᱭᱟᱹ ᱜᱮ? ᱟᱪᱪᱷᱟ, ᱢᱟᱲᱟᱝ ᱫᱚ ᱮᱱᱠᱷᱟᱱ ᱫᱚ ᱪᱮᱫ ᱠᱚ ᱦᱩᱭᱩᱜᱼᱟ? ᱚᱱᱟ ᱫᱚ ᱵᱩᱲᱦᱤ ᱜᱟᱹᱲᱤ ᱠᱚᱠᱚ ᱟᱹᱜᱩ ᱵᱟᱲᱟ ᱠᱚ᱾ ᱟᱪᱪᱷᱟ, ᱵᱩᱲᱦᱤ ᱜᱟᱹᱲᱤ ᱠᱚ᱾ ᱦᱳᱭ᱾ ᱱᱤᱛᱚᱜ ᱫᱚ ᱱᱟᱜ ᱚᱱᱟ ᱵᱚᱫᱚᱞ ᱛᱮ ᱱᱤᱛᱚᱜ ᱫᱚ ᱱᱟᱜ ᱮᱱᱮᱡ ᱥᱮᱨᱮᱧ ᱵᱟᱝ ᱪᱮ? ᱦᱳᱭ᱾ ᱦᱚᱞᱟ ᱢᱟ ᱱᱟᱜ ᱦᱚᱲ ᱥᱩᱥᱩᱱ ᱛᱟᱦᱮᱸ ᱞᱮᱱᱟ, ᱛᱚ ᱮᱱᱮᱡ ᱥᱮᱨᱮᱧ ᱠᱮᱫᱼᱟ ᱪᱮ ᱵᱟᱝ ᱜᱮ? ᱵᱟᱝ ᱜᱮ᱾ ᱵᱟᱯᱮ ᱠᱟᱱᱟ? ᱚ, ᱟᱫᱚ ᱚᱱᱟ ᱟᱵᱚᱣᱟᱜ ᱮᱱᱮᱡ ᱠᱟᱱ ᱜᱮᱭᱟ, ᱩᱱᱠᱩ ᱟᱵᱚ ᱦᱚᱲ ᱠᱟᱱ ᱜᱮᱭᱟ ᱱᱟᱜ ᱠᱚ, ᱚᱱᱟ ᱠᱚᱫᱚ ᱮᱱᱮᱡ ᱟᱞᱟᱜᱽ ᱟᱞᱟᱜᱽ ᱜᱮ ᱫᱚ᱾ ᱟᱞᱟᱜᱽ ᱟᱞᱟᱜᱽ? ᱟᱞᱟᱜᱽ ᱟᱞᱟᱜᱽ ᱜᱮ᱾ ᱚ, ᱦᱳᱭ, ᱟᱨ ᱱᱚᱛᱮ ᱢᱟ ᱱᱟᱜ ᱟᱹᱵᱤᱱ ᱢᱟ ᱱᱟᱜ ᱚᱞ ᱯᱟᱲᱦᱟᱣ ᱜᱤᱫᱽᱨᱟᱹ ᱠᱟᱱᱟ ᱵᱤᱱ, ᱦᱮᱸ ᱥᱮ? ᱛᱚ ᱱᱟᱯᱟᱭ ᱛᱮᱜᱮ ᱚᱞ ᱯᱟᱲᱦᱟᱜ ᱵᱤᱱ ᱛᱟᱵᱚᱱ, ᱟᱨ ᱚᱞ ᱯᱟᱲᱦᱟᱣ ᱠᱟᱛᱮᱫ ᱡᱟᱦᱟᱸ ᱥᱮ ᱢᱟᱨᱟᱝ ᱦᱚᱲ ᱛᱮᱭᱟᱨᱚᱜ ᱵᱤᱱ᱾ ᱟᱨ ᱱᱤᱛᱚᱜ ᱢᱟ ᱱᱟᱜ ᱡᱟᱦᱟᱸ ᱪᱮ ᱢᱮᱱ ᱠᱟᱛᱷᱟ ᱜᱟᱱᱚᱜᱼᱟ, ᱱᱤᱛᱚᱜ ᱢᱟ ᱦᱩᱲᱩ ᱤᱨ ᱥᱤᱡᱤᱱ ᱠᱟᱱᱟ, ᱛᱚ ᱦᱩᱲᱩ ᱠᱚᱫᱚ ᱵᱤᱱ ᱤᱨ ᱵᱟᱲᱟᱭᱮᱫᱼᱟ ᱪᱮ ᱵᱟᱝ? ᱪᱟᱥ ᱟᱠᱟᱫ ᱜᱮᱭᱟ ᱛᱚ? ᱦᱳᱭ, ᱪᱟᱥ ᱜᱮ᱾ ᱪᱟᱥ ᱜᱮ ᱪᱮ? ᱦᱳᱭ᱾ ᱦᱩᱲᱩ ᱠᱚᱫᱚ ᱤᱨ ᱵᱟᱲᱟ ᱠᱚ? ᱪᱟᱵᱟ ᱟᱠᱟᱱᱟ ᱤᱨ ᱠᱚ᱾ ᱪᱟᱵᱟ ᱟᱠᱟᱱᱟ? ᱦᱳᱭ, ᱪᱟᱵᱟ ᱟᱠᱟᱱᱟ᱾ ᱟᱹᱰᱤ ᱢᱟᱱᱮ ᱯᱩᱨᱟᱹ ᱢᱟᱱᱮ ᱯᱷᱟᱥᱴᱟ ᱨᱮᱜᱮ ᱛᱟᱵᱚᱱ ᱢᱮᱱᱟᱜ ᱟᱠᱟᱫ ᱠᱚᱣᱟ, ᱢᱟᱱᱮ ᱟᱹᱰᱤ ᱡᱩᱞᱩᱝ᱾ ᱠᱟᱹᱢᱤ ᱠᱮᱫ ᱜᱮᱭᱟ ᱪᱮ ᱵᱤᱱ, ᱤᱨ ᱠᱮᱜᱼᱟ ᱪᱮ ᱵᱤᱱ? ᱦᱳᱭ, ᱦᱳᱭ᱾ ᱢᱟᱱᱮ ᱯᱩᱨᱟᱹ ᱡᱩᱞᱩᱝ ᱛᱟᱵᱚᱱ᱾ ᱡᱟᱠ, ᱟᱹᱰᱤ ᱱᱟᱯᱟᱭ ᱵᱩᱡᱷᱟᱹᱣ ᱮᱱᱟ᱾ ᱟᱞᱮ ᱠᱚᱜᱮ ᱱᱟᱜ ᱞᱮ ᱛᱟᱭᱚᱢ ᱵᱟᱲᱟ ᱟᱠᱟᱱᱟ, ᱟᱹᱣᱨᱤᱭᱟᱜᱼᱟ᱾ ᱟᱨ ᱢᱟᱱᱮ 5 ᱫᱤᱱ ᱜᱟᱱ ᱞᱟᱜᱟᱜᱼᱟ, ᱦᱮᱸ ᱥᱮ᱾ ᱱᱩᱠᱩ ᱫᱚ ᱯᱩᱨᱟᱹᱯᱩᱨᱤ ᱱᱟᱜ ᱠᱚ ᱪᱟᱵᱟ ᱟᱠᱟᱜᱼᱟ᱾ ᱟᱹᱰᱤ ᱱᱟᱯᱟᱭ ᱵᱩᱡᱷᱟᱹᱜ ᱠᱟᱱᱟ, ᱡᱟᱦᱳᱠ, ᱢᱟᱱᱮ ᱯᱩᱨᱟᱹ ᱡᱩᱞᱩᱝ ᱜᱮᱭᱟ ᱱᱟᱜ ᱛᱟᱵᱚᱱ ᱠᱚ, ᱦᱮᱸ ᱥᱮ᱾ ᱟᱨ ᱚᱱᱠᱟ ᱚᱞ ᱯᱟᱲᱦᱟᱣ ᱠᱟᱛᱮᱫ ᱢᱟᱱᱮ ᱡᱚᱵ ᱵᱟᱠᱷᱨᱟ ᱠᱚ ᱚᱱᱠᱟ ᱯᱨᱤᱯᱟᱨᱮᱥᱚᱱ ᱠᱚ ᱪᱟᱹᱞᱩ ᱟᱠᱟᱱᱟ ᱪᱮ ᱱᱚᱝᱠᱟ ᱢᱟᱱᱮ ᱚᱞ ᱯᱟᱲᱦᱟᱣ ᱥᱮᱫ ᱜᱮ ᱱᱤᱛᱚᱜ ᱫᱚ ᱢᱚᱱᱮ ᱠᱚ ᱢᱮᱱᱟᱜ ᱟᱠᱟᱜᱼᱟ? ᱪᱟᱹᱞᱩ ᱟᱠᱟᱱᱟ ᱚᱱᱟ ᱫᱚ᱾ ᱪᱟᱹᱞᱩ ᱟᱠᱟᱱ ᱜᱮᱭᱟ ᱪᱮ? ᱦᱳᱭ, ᱦᱳᱭ᱾ ᱪᱟᱹᱞᱩ ᱠᱟᱜ ᱢᱟ, ᱦᱳᱭᱛᱳ ᱦᱩᱭ ᱫᱟᱲᱮᱭᱟᱜᱼᱟ, ᱧᱟᱢᱚᱜᱼᱟ, ᱮᱱᱠᱷᱟᱱ ᱢᱟ ᱟᱹᱰᱤ ᱱᱟᱯᱟᱭ ᱠᱟᱛᱷᱟ ᱵᱟᱝ ᱪᱮ? ᱦᱳᱭ᱾ ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱛᱮᱞᱟ ᱠᱚ ᱱᱟᱜ ᱵᱤᱱ ᱮᱢ ᱵᱟᱲᱟ ᱠᱮᱜᱼᱟ᱾ ᱟᱹᱞᱤᱧ ᱯᱟᱦᱴᱟ ᱥᱮᱫ ᱠᱷᱚᱱ ᱥᱟᱶᱛᱮ ᱟᱯᱮ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱟᱹᱰᱤ ᱱᱟᱯᱟᱭ ᱱᱚᱜᱼᱚ ᱱᱚᱝᱠᱟ ᱡᱟᱦᱩ ᱱᱤᱛᱚᱜ ᱫᱷᱟᱹᱵᱤᱡ ᱛᱮ ᱱᱟᱜ ᱛᱟᱵᱚᱱ ᱚᱱᱠᱟ ᱫᱚ ᱮᱱᱮᱡ ᱥᱮᱨᱮᱧ ᱠᱚᱫᱚ ᱱᱟᱜ ᱪᱟᱹᱞᱩ ᱜᱚᱫ ᱟᱠᱟᱱ ᱜᱮᱭᱟ᱾ ᱛᱚ ᱱᱚᱛᱮ ᱨᱮ ᱱᱟᱜ ᱛᱟᱵᱚᱱ ᱱᱩᱠᱤᱱ ᱯᱮᱲᱟ ᱦᱚᱲ ᱢᱮᱱᱟᱜ ᱟᱠᱟᱫ ᱠᱤᱱᱟ, ᱜᱟᱯᱟᱞᱢᱟᱨᱟᱣ ᱧᱚᱜᱚᱜ ᱟᱵᱚ᱾ ᱚᱠᱟ ᱨᱮᱱ ᱠᱟᱱᱟ ᱠᱤᱱ ᱪᱮ ᱟᱨ ᱚᱠᱟ ᱞᱮᱠᱟ ᱱᱟᱜ ᱠᱤᱱ ᱵᱩᱡᱷᱟᱹᱣᱮᱫᱼᱟ ᱛᱮᱦᱮᱧᱟᱜ ᱱᱚᱰᱮ ᱯᱚᱲᱟ ᱡᱟᱦᱟᱸ ᱢᱮᱱᱟᱜ ᱛᱟᱵᱚᱱ ᱞᱟᱜᱽᱲᱮ ᱮᱱᱮᱡ ᱦᱩᱭᱩᱜ ᱠᱟᱱᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱦᱮᱸ? ᱚᱲᱟᱜ ᱫᱚ ᱚᱠᱟᱨᱮ? ᱞᱳᱣᱟᱰᱤ᱾ ᱚᱠᱟ ᱞᱳᱣᱟᱰᱤ? ᱛᱤᱨᱤᱝ ᱞᱳᱣᱟᱰᱤ᱾ ᱟᱢ ᱫᱚ? ᱤᱧ ᱦᱚᱸ ᱞᱳᱣᱟᱰᱤ ᱜᱮ᱾ ᱟᱪᱪᱷᱟ, ᱢᱤᱫᱴᱟᱝ ᱟᱹᱛᱩ ᱨᱮᱱ ᱜᱮ᱾ ᱟᱪᱪᱷᱟ, ᱟᱹᱰᱤ ᱱᱟᱯᱟᱭ ᱜᱮ᱾ ᱡᱟᱦᱳ, ᱱᱚᱰᱮ ᱱᱟᱜ ᱥᱮᱴᱮᱨ ᱢᱮᱱᱟᱜ ᱟᱠᱟᱫ ᱵᱚᱱᱟ ᱡᱟᱦᱟᱸ ᱪᱮ ᱱᱚᱣᱟ ᱯᱚᱲᱟ ᱟᱹᱛᱩ ᱛᱮ, ᱡᱟᱦᱟᱸ ᱪᱮ ᱚᱸᱰᱮ ᱞᱟᱜᱽᱲᱮ ᱮᱱᱮᱡ ᱥᱮᱨᱮᱧ ᱠᱚᱨᱮ ᱠᱚ ᱦᱩᱭ ᱦᱚᱪᱚᱭᱟ᱾ ᱛᱚ ᱱᱚᱣᱟ ᱫᱚ ᱚᱠᱟ ᱤᱫᱤ ᱠᱟᱛᱮ ᱦᱩᱭᱩᱜ ᱠᱟᱱᱟ, ᱚᱱᱟ ᱵᱚᱱ ᱵᱟᱲᱟᱭ ᱟᱠᱟᱫ ᱪᱮ ᱵᱟᱝᱜᱮ? ᱵᱟᱝ, ᱵᱟᱹᱞᱤᱧ ᱵᱟᱲᱟᱭᱟ, ᱯᱷᱟᱥᱴ ᱴᱟᱭᱤᱢ ᱞᱤᱧ ᱦᱤᱡᱩᱜ ᱠᱟᱱᱟ᱾ ᱵᱟᱹᱵᱤᱱ ᱵᱟᱲᱟᱭ ᱟᱠᱟᱫ? ᱢᱟᱱᱮ ᱪᱮᱫ ᱤᱫᱤ ᱠᱟᱛᱮ ᱦᱩᱭᱩᱜ ᱠᱟᱱᱟ, ᱚᱱᱟ ᱵᱟᱹᱵᱤᱱ ᱵᱟᱲᱟᱭ ᱟᱠᱟᱫ? ᱵᱟᱹᱞᱤᱧ ᱵᱟᱲᱟᱭᱟ, ᱯᱷᱟᱥᱴ ᱴᱟᱭᱤᱢ ᱞᱤᱧ ᱦᱤᱡᱩᱜ ᱠᱟᱱᱟ᱾ ᱟᱪᱪᱷᱟ, ᱱᱚᱰᱮ ᱫᱚ ᱱᱟᱜ ᱡᱟᱦᱟᱸ ᱪᱮ ᱵᱤᱨᱥᱟ ᱢᱩᱱᱰᱟ ᱛᱤᱠᱤᱱᱟᱜ ᱡᱟᱱᱟᱢ ᱢᱟᱦᱟ ᱱᱟᱜ ᱠᱚ ᱢᱟᱱᱟᱣᱮᱫᱼᱟ᱾ ᱟᱸᱡᱚᱢ ᱟᱠᱟᱫ ᱵᱤᱱ ᱧᱩᱛᱩᱢ? ᱦᱳᱭ, ᱟᱸᱡᱚᱢ᱾ ᱡᱟᱦᱟᱸ ᱪᱮ ᱵᱷᱚᱜᱚᱵᱟᱱ ᱵᱤᱨᱥᱟ ᱢᱩᱱᱰᱟ ᱱᱟᱜ ᱵᱚ ᱢᱮᱱᱮᱫᱼᱟ, ᱛᱚ ᱩᱱᱠᱤᱱᱟᱜ ᱡᱟᱱᱟᱢ ᱢᱟᱦᱟ ᱱᱟᱜ ᱢᱟᱱᱟᱣ ᱠᱮᱜᱼᱟ᱾ ᱛᱚ ᱚᱱᱟ ᱥᱟᱶᱛᱮ ᱜᱮ ᱱᱚᱣᱟ ᱥᱯᱳᱨᱴᱥ ᱠᱚ, ᱞᱟᱜᱽᱲᱮ ᱮᱱᱮᱡ ᱥᱮᱨᱮᱧ ᱠᱚᱫᱚ ᱱᱟᱜ ᱠᱚ ᱦᱩᱭ ᱦᱚᱪᱚᱭᱮᱫᱼᱟ᱾ ᱛᱚ ᱱᱚᱣᱟ ᱠᱚᱫᱚ ᱠᱟᱹᱴᱤᱡ ᱵᱟᱲᱟᱭ ᱧᱚᱜ ᱠᱟᱜ ᱢᱟᱜᱮ, ᱡᱚᱠᱷᱚᱱ ᱱᱟᱜ ᱥᱮᱴᱮᱨ ᱟᱠᱟᱱᱟ ᱵᱤᱱ, ᱱᱤᱦᱟᱹᱛᱤ ᱟᱹᱵᱤᱱ ᱦᱚᱸ ᱡᱟᱦᱟᱸ ᱪᱮ ᱠᱷᱚᱵᱚᱨ ᱠᱟᱜᱚᱡᱽ ᱧᱮᱞ ᱠᱟᱛᱮᱫ ᱜᱮ ᱠᱤᱝᱵᱟ ᱯᱮᱲᱟ ᱯᱨᱚᱵᱷᱩ ᱠᱚ ᱱᱮᱣᱛᱟ ᱵᱟᱨᱛᱮ ᱟᱠᱟᱫ ᱵᱤᱱᱟ ᱠᱚ, ᱚᱱᱟ ᱠᱷᱟᱹᱛᱤᱨ ᱜᱮᱵᱤᱱ ᱦᱮᱡ ᱟᱠᱟᱱᱟ ᱪᱮ? ᱦᱳᱭ, ᱚᱱᱟ ᱠᱚᱫᱚ ᱱᱟᱜ ᱵᱟᱲᱟᱭ ᱫᱚᱨᱠᱟᱨ ᱠᱟᱱ ᱜᱮᱭᱟ ᱪᱮ? ᱦᱳᱭ, ᱟᱨ ᱱᱚᱜᱼᱚ ᱱᱚᱝᱠᱟ ᱮᱱᱮᱡ ᱥᱮᱨᱮᱧᱮᱜᱼᱟ ᱱᱟᱜ ᱟᱹᱵᱤᱱ ᱥᱟᱶᱛᱮ ᱡᱚᱛᱚ ᱦᱚᱲ ᱜᱮ ᱱᱟᱜ ᱮᱱᱮᱡ ᱥᱮᱨᱮᱧᱮᱜᱼᱟ ᱯᱮ, ᱛᱚ ᱚᱠᱟ ᱞᱮᱠᱟ ᱵᱩᱡᱷᱟᱹᱜ ᱠᱟᱱᱟ, ᱞᱟᱹᱭ ᱧᱚᱜ ᱵᱤᱱ᱾ ᱟᱹᱰᱤ ᱱᱟᱯᱟᱭ ᱜᱮ᱾ ᱱᱟᱯᱟᱭ ᱜᱮ? ᱦᱳᱭ᱾ ᱨᱮᱭᱟᱲ ᱠᱚ ᱵᱟᱵᱤᱱ ᱵᱩᱡᱷᱟᱹᱣᱮᱜᱼᱟ? ᱵᱟᱝ ᱜᱮ, ᱵᱟᱝ ᱵᱩᱡᱷᱟᱹᱜ ᱠᱟᱱᱟ ᱮᱱᱮᱡ ᱥᱚᱢᱚᱭ ᱫᱚ᱾ ᱚ, ᱱᱤᱛᱚᱜ ᱵᱩᱡᱷᱟᱹᱜ ᱠᱟᱱᱟ? ᱦᱳᱭ᱾ ᱟᱪᱪᱷᱟ, ᱱᱤᱛᱚᱜ ᱱᱟᱜ ᱛᱟᱵᱚᱱ ᱨᱮᱭᱟᱲ ᱫᱷᱟᱨᱟ ᱱᱟᱜ ᱠᱤᱱ ᱵᱩᱡᱷᱟᱹᱣᱮᱜᱼᱟ᱾ ᱛᱚ ᱱᱚᱰᱮ ᱢᱟ ᱟᱹᱰᱤ ᱱᱟᱯᱟᱭ ᱱᱟᱯᱟᱭ ᱥᱤᱨᱯᱟᱹ ᱠᱚᱜᱮ ᱢᱮᱱᱟᱜ ᱟᱠᱟᱫᱼᱟ᱾ ᱛᱚ ᱚᱠᱟ ᱞᱮᱠᱟ ᱥᱤᱨᱯᱟᱹ ᱟᱥᱟ ᱛᱮ ᱪᱮ ᱮᱱᱮᱡ ᱠᱟᱱᱟ ᱵᱚᱱ, ᱱᱚᱝᱠᱟ ᱜᱮ ᱨᱟᱹᱥᱠᱟᱹ ᱞᱮᱠᱟ ᱜᱮ? ᱨᱟᱹᱥᱠᱟᱹ ᱜᱮ, ᱦᱮᱸ? ᱱᱚᱝᱠᱟ ᱨᱟᱹᱥᱠᱟᱹ ᱜᱮ? ᱦᱳᱭ᱾ ᱟᱪᱪᱷᱟ, ᱦᱳᱭ, ᱚᱱᱠᱟ ᱮᱴᱟᱜ ᱠᱚᱨᱮᱱᱟᱜ ᱵᱟᱹᱞᱤᱧ ᱧᱮᱞ ᱵᱟᱲᱟ ᱟᱠᱟᱫ ᱵᱤᱱᱟ, ᱛᱚ ᱮᱴᱟᱜ ᱠᱚᱨᱮ ᱚᱱᱠᱟ ᱞᱟᱜᱽᱲᱮ ᱮᱱᱮᱡ ᱠᱚᱨᱮᱱᱟᱜ ᱚᱱᱠᱟ? ᱱᱚᱰᱮ ᱜᱮᱞᱤᱧ ᱦᱮᱡ ᱟᱠᱟᱱᱟ, ᱨᱟᱹᱥᱠᱟᱹ᱾ ᱟᱪᱪᱷᱟ, ᱨᱟᱹᱥᱠᱟᱹ ᱡᱟᱞᱟ ᱛᱮᱜᱮ, ᱦᱳᱭ ᱥᱮ? ᱦᱳᱭ, ᱯᱨᱟᱭᱤᱡᱽ ᱡᱩᱫᱤ ᱧᱟᱢ ᱩᱛᱟᱹᱨᱚᱜᱼᱟ, ᱮᱱᱠᱷᱟᱱ ᱢᱟ ᱛᱟᱹᱦᱩ ᱨᱟᱹᱥᱠᱟᱹ ᱨᱮᱱᱟᱜ ᱠᱟᱛᱷᱟ ᱠᱟᱱᱟ, ᱦᱳᱭ ᱥᱮ? ᱦᱳᱭ᱾ ᱦᱳᱭ᱾ ᱛᱚ ᱪᱮᱫ ᱠᱷᱚᱱᱟᱜ ᱵᱤᱱ ᱪᱮᱠᱟᱭᱮᱫᱼᱟ ᱛᱟᱵᱚᱱ, ᱯᱟᱲᱦᱟᱜ ᱠᱟᱱᱟ ᱵᱤᱱ? ᱦᱳᱭ, ᱯᱟᱲᱦᱟᱜ᱾ ᱛᱤᱱᱟᱹᱜ ᱨᱮ? 11th ᱨᱮ᱾ ᱟᱢ ᱫᱚ? ᱟᱹᱞᱤᱧ ᱫᱚ ᱵᱟᱝ ᱜᱮ᱾ ᱟᱪᱪᱷᱟ, ᱢᱟᱱᱮ ᱠᱚᱢᱯᱞᱤᱴ ᱟᱠᱟᱫ ᱵᱤᱱ? ᱵᱟᱝ ᱜᱮ᱾ ᱟᱪᱪᱷᱟ, ᱛᱚ ᱯᱟᱲᱦᱟᱣ ᱵᱤᱱ ᱯᱟᱲᱦᱟᱣ ᱧᱚᱜ ᱟᱠᱟᱫ ᱜᱮᱭᱟ ᱪᱮ? ᱦᱳᱭ᱾ ᱦᱳᱭ᱾ ᱟᱵᱚᱣᱟᱜ ᱢᱤᱫᱴᱟᱝ ᱢᱮᱱᱟᱜ ᱟᱠᱟᱫᱼᱟ, ᱡᱟᱦᱟᱸ ᱪᱮ ᱚᱞ ᱯᱟᱲᱦᱟᱣ ᱨᱮᱱᱟᱜ ᱵᱚᱱ ᱢᱮᱱᱮᱫᱼᱟ, ᱚᱞ ᱪᱤᱠᱤ, ᱚᱱᱟ ᱫᱚᱵᱤᱱ ᱵᱟᱲᱟᱭ ᱟᱠᱟᱫᱼᱟ ᱪᱮ ᱵᱟᱝ ᱜᱮ? ᱦᱳᱭ, ᱵᱟᱰᱟᱭ ᱠᱟᱜ ᱞᱤᱧ᱾ ᱦᱮᱸ, ᱵᱟᱲᱟᱭ ᱟᱠᱟᱫ ᱵᱤᱱ? ᱦᱳᱭ, ᱱᱟᱥᱮ᱾ ᱱᱤᱡᱮ ᱛᱮᱵᱤᱱ ᱪᱮᱫ ᱟᱠᱟᱱᱟ ᱪᱮ ᱚᱠᱟ ᱥᱠᱩᱞ ᱠᱚᱨᱮ, ᱟᱥᱲᱟ ᱠᱚᱨᱮ? ᱱᱤᱡᱮ ᱛᱮᱜᱮ ᱞᱤᱧ ᱪᱮᱫ ᱟᱠᱟᱱᱟ, ᱟᱨ ᱱᱤᱛᱚᱜ ᱫᱚ ᱢᱟᱱᱮ ᱯᱟᱲᱦᱟᱜ ᱠᱟᱱᱟᱞᱤᱧ, ᱠᱩᱪ 2-3 ᱢᱟᱹᱦᱱᱟᱹ ᱦᱩᱭᱱᱟ ᱚᱞ ᱪᱤᱠᱤ ᱯᱟᱲᱦᱟᱜ ᱠᱟᱱᱟ᱾ ᱦᱳᱭ, ᱪᱮᱫ ᱫᱚᱨᱠᱟᱨ ᱠᱟᱱ ᱜᱮᱭᱟ, ᱟᱵᱚᱣᱟᱜ ᱠᱟᱱᱟ, ᱢᱟᱱᱮ ᱱᱤᱦᱟᱹᱛᱤ ᱪᱮᱫᱚᱜ ᱢᱟᱜᱮ, ᱵᱟᱵᱚ ᱟᱫᱟ᱾ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫᱼᱟ, ᱚᱱᱟ ᱥᱩᱢᱩᱝ ᱫᱚ ᱵᱟᱝᱟ, ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ, ᱦᱚᱨᱚᱜ ᱵᱟᱸᱫᱮ ᱠᱷᱚᱱ ᱤᱫᱤ ᱠᱟᱛᱮᱫ ᱵᱚᱸᱜᱟ ᱵᱩᱨᱩ, ᱮᱱᱮᱡ ᱥᱮᱨᱮᱧ, ᱡᱟᱦᱟᱸ ᱛᱤᱱᱟᱹᱜ ᱜᱮ ᱢᱮᱱᱟᱜ ᱟᱠᱟᱫ, ᱚᱱᱟ ᱫᱚ ᱵᱟᱵᱚ ᱟᱫᱟ᱾ ᱟᱵᱚᱣᱟᱜ ᱠᱟᱱᱟ, ᱢᱟᱱᱮ ᱱᱤᱦᱟᱹᱛᱤ ᱚᱱᱟ ᱫᱚ ᱪᱮᱫ ᱫᱚᱨᱠᱟᱨ, ᱯᱟᱸᱡᱟ ᱫᱚᱨᱠᱟᱨ ᱠᱟᱱ ᱜᱮᱭᱟ ᱥᱮ? ᱦᱳᱭ᱾ ᱦᱳᱭ᱾ ᱟᱨ ᱱᱚᱜᱼᱚ ᱱᱚᱝᱠᱟ ᱱᱚᱰᱮ ᱢᱟ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫ, ᱛᱚ ᱱᱤᱭᱟᱹ ᱡᱟᱭᱜᱟ ᱜᱮᱵᱤᱱ ᱦᱤᱡᱩᱜ ᱠᱟᱱᱟ ᱥᱮ ᱢᱟᱲᱟᱝ ᱠᱚᱦᱚᱸ ᱵᱤᱱ ᱦᱮᱡ ᱵᱟᱲᱟ ᱟᱠᱟᱱ ᱜᱮᱭᱟ? ᱢᱟᱲᱟᱝ ᱫᱚ ᱵᱟᱹᱞᱤᱧ ᱦᱮᱡ ᱠᱟᱱᱟ᱾ ᱦᱮᱸ? ᱵᱟᱝ ᱜᱮ, ᱢᱟᱲᱟᱝ ᱵᱟᱹᱞᱤᱧ ᱦᱮᱡ ᱠᱟᱱᱟ᱾ ᱱᱤᱭᱟᱹ ᱡᱮᱠᱷᱟ ᱜᱮ? ᱦᱳᱭ᱾ ᱟᱢ ᱫᱚ? ᱤᱧ ᱦᱚᱸ ᱱᱤᱭᱟᱹ ᱡᱮᱠᱷᱟ ᱜᱮ᱾ ᱟᱪᱪᱷᱟ, ᱱᱤᱭᱟᱹ ᱡᱮᱠᱷᱟ ᱜᱮ᱾ ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱟᱵᱚᱣᱟᱜ ᱥᱟᱶᱛᱟ ᱨᱮᱱᱟᱜ ᱠᱟᱹᱢᱤ ᱦᱚᱨᱟ ᱠᱚᱫᱚ ᱵᱤᱱ ᱵᱟᱲᱟᱭ ᱟᱠᱟᱫᱼᱟ ᱪᱮ ᱵᱟᱝ ᱜᱮ? ᱡᱟᱦᱟᱸ ᱞᱮᱠᱟ ᱯᱷᱩᱲᱩᱜ ᱯᱟᱛᱲᱟ ᱯᱟᱹᱴᱤ ᱠᱚ, ᱦᱟᱺᱰᱤ ᱵᱷᱚᱲᱚᱡ ᱠᱚ, ᱦᱟᱺᱰᱤ ᱫᱚᱦᱚ ᱠᱚ, ᱛᱟᱨᱯᱚᱨᱮ ᱪᱩᱞᱦᱟᱹ ᱵᱮᱱᱟᱣ ᱠᱚ, ᱡᱮᱨᱮᱲ ᱯᱚᱛᱟᱣ ᱠᱚ, ᱚᱱᱟ ᱠᱚ᱾ ᱱᱟᱥᱮ ᱱᱟᱥᱮ ᱞᱤᱧ ᱪᱮᱫ ᱦᱮᱸ? ᱪᱮᱫ ᱧᱚᱜ ᱠᱟᱜᱼᱟ ᱵᱤᱱ? ᱦᱳᱭ, ᱵᱟᱰᱟᱭ ᱜᱮᱭᱟᱞᱤᱧ᱾ ᱟᱪᱪᱷᱟ, ᱪᱮᱫᱚᱜ ᱢᱟ ᱚᱱᱟ ᱠᱚᱫᱚ, ᱢᱟᱱᱮ ᱥᱚᱢᱚᱭ ᱠᱚ ᱧᱟᱢ ᱵᱟᱲᱟ ᱠᱟᱛᱮ, ᱦᱮᱸ ᱥᱮ? ᱚᱱᱟ ᱫᱚ ᱢᱟᱱᱮ ᱟᱵᱚ ᱥᱟᱞᱟᱜ ᱡᱚᱯᱲᱟᱣ ᱢᱮᱱᱟᱜ ᱠᱚᱣᱟ ᱵᱟᱹᱲᱛᱤ ᱠᱷᱚᱱ ᱵᱟᱹᱲᱛᱤ ᱟᱯᱮ ᱠᱩᱲᱤ ᱦᱚᱯᱚᱱ ᱠᱚ, ᱚᱱᱟ ᱫᱚ ᱪᱮᱫ ᱫᱚᱨᱠᱟᱨ ᱠᱟᱱ ᱜᱮᱭᱟ ᱥᱮ? ᱱᱤᱦᱟᱹᱛᱤ ᱡᱟᱦᱟᱸ ᱠᱚᱨᱮ ᱯᱮ ᱴᱷᱟᱶᱚᱜᱼᱟ, ᱱᱤᱦᱟᱹᱛᱤ ᱚᱱᱟ ᱢᱟ ᱫᱚᱨᱠᱟᱨ ᱠᱟᱱ ᱜᱮᱭᱟ ᱥᱮ? ᱪᱩᱞᱦᱟᱹ ᱵᱮᱱᱟᱣ, ᱡᱮᱨᱮᱲ ᱯᱚᱛᱟᱣ ᱠᱚ ᱠᱤᱝᱵᱟ ᱡᱟᱦᱟᱸ ᱛᱤᱱᱟᱹᱜ ᱢᱮᱱᱟᱜ ᱟᱠᱟᱫ ᱛᱟᱵᱚᱱ ᱟᱵᱚᱣᱟᱜ ᱠᱟᱹᱢᱤ ᱦᱚᱨᱟ ᱠᱚ, ᱚᱱᱟ ᱫᱚ ᱵᱟᱲᱟᱭ ᱫᱚᱨᱠᱟᱨ ᱠᱟᱱᱟ, ᱵᱟᱝ ᱥᱮ? ᱦᱳᱭ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱛᱮᱞᱟ ᱠᱚ ᱱᱟᱜ ᱠᱚ ᱮᱢ ᱵᱟᱲᱟ ᱠᱮᱜᱼᱟ᱾ ᱥᱟᱨᱦᱟᱣ ᱠᱚᱣᱟ ᱵᱚ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ ᱟᱵᱚ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱦᱮᱸ᱾ ᱱᱤᱛᱚᱜ ᱫᱚ ᱮᱠᱞᱟ ᱮᱠᱞᱟ ᱱᱟᱜ ᱠᱚ ᱮᱱᱮᱡ ᱦᱚᱪᱚᱭᱮᱫ ᱠᱚᱣᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱜ ᱪᱟᱹᱞᱩ ᱟᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱜ ᱠᱟᱱᱟ ᱛᱟᱵᱚᱱ, ᱱᱚᱣᱟ ᱫᱚ ᱱᱟᱜ ᱫᱚᱥᱟᱨ ᱥᱤᱨᱯᱟᱹ, ᱥᱮᱠᱮᱱᱰ ᱯᱨᱟᱭᱤᱡᱽ, ᱡᱟᱦᱟᱸ ᱥᱮ ᱱᱩᱠᱤᱱ ᱯᱮᱲᱟ ᱦᱚᱲ ᱱᱟᱜ ᱠᱚ ᱮᱢ ᱪᱟᱞᱟᱜ ᱠᱟᱱᱟ᱾ ᱱᱩᱠᱤᱱ ᱫᱚ ᱱᱟᱜ ᱯᱟᱛᱟ ᱯᱩᱠᱷᱩᱨᱤᱭᱟᱹ ᱨᱮᱱ ᱠᱟᱱᱟ ᱠᱤᱱ ᱛᱟᱵᱚᱱ᱾ ᱟᱹᱰᱤ ᱱᱟᱯᱟᱭ ᱠᱟᱱᱟ ᱠᱤᱱ, ᱱᱩᱠᱤᱱ ᱛᱮ ᱱᱚᱣᱟ ᱥᱤᱨᱯᱟᱹ ᱱᱟᱜ ᱠᱤᱱ ᱧᱟᱢ ᱠᱮᱜᱼᱟ᱾ ᱟᱹᱰᱤ ᱟᱹᱰᱤ ᱥᱟᱨᱦᱟᱣ᱾ ᱢᱟᱹᱭ ᱛᱤᱠᱤᱱ ᱦᱚᱸ ᱟᱹᱰᱤ ᱵᱷᱟᱜᱮ ᱠᱤᱱ ᱞᱟᱹᱭᱟ᱾ ᱛᱚ ᱢᱟᱹᱭ, ᱟᱹᱵᱤᱱᱟᱜ ᱧᱩᱛᱩᱢ ᱟᱨ ᱟᱹᱵᱤᱱᱟᱜ ᱵᱟᱵᱟ ᱧᱩᱛᱩᱢ ᱟᱨ ᱟᱯᱮ ᱟᱹᱛᱩ ᱟᱨ ᱯᱳᱥᱴ ᱚᱯᱷᱤᱥ ᱠᱟᱹᱴᱤᱡ ᱞᱟᱹᱭ ᱥᱟᱰᱮ ᱢᱮ᱾ ᱟᱹᱰᱤ ᱟᱹᱰᱤ ᱥᱟᱨᱦᱟᱣ᱾ ᱧᱩᱛᱩᱢ ᱛᱟᱹᱞᱤᱧ ᱞᱟᱠᱷᱤ ᱵᱟᱥᱠᱮ ᱟᱨ ᱯᱳᱥᱴ ᱚᱯᱷᱤᱥ ᱛᱟᱞᱮ ᱥᱟᱢᱵᱷᱩ᱾ ᱟᱹᱰᱤ ᱟᱹᱰᱤ ᱥᱟᱨᱦᱟᱣ᱾ ᱡᱟᱦᱟᱸ ᱱᱤᱛᱚᱜ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱ, ᱱᱚᱣᱟ ᱫᱚ 3 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱛᱷᱟᱨᱰ ᱯᱨᱟᱭᱤᱡᱽ ᱠᱟᱱᱟ, ᱦᱮᱸ ᱥᱮ᱾ ᱛᱚ ᱱᱩᱠᱤᱱ ᱯᱟᱦᱴᱟ ᱨᱮᱱᱟᱜ ᱠᱚ ᱮᱢ ᱪᱟᱞᱟᱜ ᱠᱟᱱᱟ᱾ ᱛᱚ ᱱᱚᱣᱟ ᱥᱤᱨᱯᱟᱹ ᱠᱚ ᱮᱢ ᱪᱟᱞᱟᱜ ᱛᱟᱵᱚᱱᱟ, ᱟᱫᱚ 4 ᱱᱚᱢᱵᱚᱨ ᱥᱮᱫ ᱨᱮᱱᱟᱜ ᱥᱤᱨᱯᱟᱹ ᱠᱟᱱᱟ, ᱯᱷᱳᱨᱛᱷ ᱯᱨᱟᱭᱤᱡᱽ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜ ᱠᱟᱱᱟ ᱱᱩᱠᱤᱱ ᱯᱟᱲᱟ ᱦᱚᱲ᱾ ᱱᱤᱛᱚᱜ ᱱᱚᱣᱟ ᱥᱤᱨᱯᱟᱹ ᱨᱮᱱᱟᱜ ᱠᱚ ᱮᱢ ᱪᱟᱞᱟᱜ ᱠᱟᱱᱟ ᱛᱟᱵᱚᱱ ᱱᱩᱭ ᱯᱟᱲᱟ ᱦᱚᱲ ᱫᱚ 5 ᱱᱚᱢᱵᱚᱨ ᱥᱮᱫ ᱨᱮᱱᱟᱜ ᱥᱤᱨᱯᱟᱹ ᱠᱟᱱᱟ, ᱯᱷᱤᱯᱛᱷ ᱯᱨᱟᱭᱤᱡᱽ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜ ᱠᱟᱱᱟ᱾ ᱱᱤᱛᱚᱜ ᱡᱟᱦᱟᱸ ᱥᱤᱨᱯᱟᱹ ᱠᱚ ᱮᱢ ᱪᱟᱞᱟᱜ ᱛᱟᱵᱚᱱ, ᱱᱚᱣᱟ ᱫᱚ 7 ᱱᱚᱢᱵᱚᱨ ᱥᱮᱫ ᱨᱮᱱᱟᱜ ᱥᱤᱨᱯᱟᱹ ᱠᱟᱱᱟ᱾ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜ ᱠᱟᱱᱟ ᱯᱮᱲᱟ ᱦᱚᱲ᱾ ᱡᱟᱦᱟᱸ ᱫᱚ ᱱᱚᱣᱟ ᱥᱤᱨᱯᱟᱹ ᱠᱚ ᱮᱢ ᱪᱟᱞᱟᱜ, ᱱᱚᱣᱟ ᱫᱚ 8 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱱᱩᱠᱤᱱ ᱯᱮᱲᱟ ᱦᱚᱲ ᱨᱮᱱᱟᱜ ᱠᱚ ᱮᱢ ᱪᱟᱞᱟᱜ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞᱮᱜᱼᱟ, ᱱᱚᱣᱟ ᱫᱚ 9 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ ᱛᱟᱵᱚᱱ᱾ ᱱᱟᱭᱤᱱ ᱯᱨᱟᱭᱤᱡᱽ ᱰᱨᱮᱥᱤᱝ ᱴᱮᱵᱩᱞ ᱢᱮᱱᱟᱜ ᱟᱠᱟᱫᱼᱟ, ᱱᱩᱠᱤᱱ ᱯᱮᱲᱟ ᱦᱚᱲ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞᱟᱜ ᱛᱟᱵᱚᱱᱟ, 10 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱱᱩᱠᱤᱱ ᱯᱮᱲᱟ ᱦᱚᱲ ᱨᱮᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱟᱯᱟᱭ ᱞᱟᱹᱭ ᱠᱟᱱᱟ, ᱟᱹᱰᱤ ᱱᱟᱯᱟᱭ᱾ ᱟᱨ ᱰᱨᱮᱥᱤᱝ ᱴᱮᱵᱩᱞ ᱜᱮ ᱱᱟᱜ ᱛᱟᱵᱚᱱ ᱢᱮᱱᱟᱜ ᱟᱠᱟᱫᱼᱟ 10 ᱱᱚᱢᱵᱚᱨ ᱥᱤᱨᱯᱟᱹ ᱞᱮᱠᱟᱛᱮ᱾ ᱛᱚ ᱱᱚᱣᱟ ᱥᱤᱨᱯᱟᱹ ᱨᱮᱱᱟᱜ ᱠᱚ ᱮᱢ ᱪᱟᱞᱟᱜ ᱛᱟᱵᱚᱱᱟ, ᱟᱫᱚ 11 ᱱᱚᱢᱵᱚᱨ ᱥᱤᱨᱯᱟᱹ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱛᱤᱱᱟᱹᱜ ᱢᱮᱱᱟᱜ ᱟᱠᱟᱫ ᱜᱚᱢᱠᱮ? 1500 ᱴᱟᱠᱟ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱟᱪᱪᱷᱟ, ᱟᱹᱰᱤ ᱱᱟᱯᱟᱭ ᱜᱮ ᱱᱟᱜ ᱠᱤᱱ ᱞᱩᱠ ᱞᱟᱜᱼᱟ, ᱚᱱᱟ ᱠᱷᱟᱹᱛᱤᱨ 11 ᱱᱚᱢᱵᱚᱨ ᱥᱤᱨᱯᱟᱹ ᱠᱟᱱᱟ ᱛᱟᱵᱚᱱ, 1500 ᱴᱟᱠᱟ ᱨᱮᱱᱟᱜ ᱠᱚ ᱮᱢ ᱪᱟᱞᱟᱜ ᱠᱟᱱᱟ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱚᱣᱟ ᱯᱚᱲᱟ ᱟᱹᱛᱩ ᱨᱮᱱᱟᱜ ᱛᱟᱵᱚᱱ, ᱡᱟᱦᱟᱸ ᱱᱚᱣᱟ ᱵᱤᱨᱥᱟ ᱢᱩᱱᱰᱟ ᱛᱤᱠᱤᱱᱟᱜ ᱡᱟᱱᱟᱢ ᱢᱟᱦᱟ ᱤᱫᱤ ᱠᱟᱛᱮ ᱞᱟᱜᱽᱲᱮ ᱮᱱᱮᱡ ᱥᱮᱨᱮᱧ ᱠᱚᱨᱮ ᱠᱚ ᱫᱚᱦᱚ ᱞᱟᱜᱼᱟ ᱛᱟᱵᱚᱱ᱾ ᱟᱹᱰᱤ ᱱᱟᱯᱟᱭ ᱜᱮ ᱱᱟᱜ ᱛᱟᱵᱚᱱ ᱮᱱᱮᱡ ᱥᱮᱨᱮᱧ ᱠᱚ ᱦᱩᱭ ᱪᱟᱵᱟᱭᱮᱱᱟ, ᱥᱟᱶᱛᱮ ᱯᱨᱟᱭᱤᱡᱽ ᱠᱚ ᱱᱟᱜ ᱠᱚ ᱮᱢᱟᱫ ᱠᱚᱣᱟ ᱛᱟᱵᱚᱱ ᱟᱹᱰᱤ ᱱᱟᱯᱟᱭ ᱜᱮ᱾ ᱚᱠᱚᱭ ᱠᱚ ᱚᱠᱟ ᱥᱤᱨᱯᱟᱹ ᱠᱚ ᱱᱟᱜ ᱠᱚ ᱮᱢᱟᱫ ᱠᱚᱣᱟ, ᱚᱱᱟ ᱠᱚ ᱱᱟᱜ ᱯᱮ ᱧᱮᱞ ᱠᱮᱫ ᱜᱮᱭᱟ᱾ ᱱᱟᱯᱟᱭ ᱵᱩᱡᱷᱟᱹᱣᱮᱱᱟ, ᱡᱟᱦᱟᱸ ᱦᱤᱥᱟᱹᱵ ᱛᱟᱵᱚᱱ ᱮᱱᱮᱡ ᱛᱟᱦᱮᱸᱜᱼᱟ, ᱚᱱᱟ ᱦᱤᱥᱟᱹᱵ ᱜᱮ ᱱᱟᱜ ᱥᱤᱨᱯᱟᱹ ᱠᱚ ᱱᱟᱜ ᱠᱚ ᱮᱢ ᱪᱟᱞᱟᱫ ᱠᱚᱣᱟ᱾ ᱟᱨ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱞᱟᱜᱼᱟ ᱱᱚᱰᱮ ᱠᱚᱢᱤᱴᱤ ᱠᱚᱲᱟ ᱠᱚ᱾ ᱛᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾